ᱟᱹᱰᱤ ᱱᱟᱯᱟᱭ᱾ ᱟᱫᱚ ᱢᱤᱫᱴᱟᱝ ᱫᱩᱞᱟᱹᱲ ᱠᱟᱹᱦᱱᱤᱢ ᱞᱟᱹᱭ ᱠᱮᱫ ᱛᱟᱵᱚᱱᱟ, ᱟᱫᱚ ᱚᱱᱠᱟᱜᱮ ᱱᱚᱣᱟ ᱫᱩᱞᱟᱹᱲ ᱨᱮᱱᱟᱜ ᱟᱥᱟ, ᱟᱨ ᱱᱚᱣᱟ ᱦᱚᱸ ᱢᱤᱫᱴᱟᱝ ᱠᱤᱛᱟᱹᱵ ᱤᱧ ᱧᱮᱞ ᱮᱫᱟ᱾ ᱟᱫᱚ ᱱᱚᱣᱟ ᱦᱚᱸ ᱩᱯᱚᱱᱱᱟᱥ ᱠᱟᱱᱟ᱾ ᱩᱯᱚᱱᱱᱟᱥ ᱠᱟᱱᱟ᱾ ᱱᱚᱵᱷᱮᱞ ᱠᱟᱱᱟ᱾ ᱟᱪᱪᱷᱟ, ᱟᱪᱪᱷᱟ᱾ ᱟᱫᱚ ᱱᱚᱣᱟ ᱫᱚ ᱪᱮᱫ ᱞᱮᱠᱟᱱ ᱫᱩᱞᱟᱹᱲ ᱠᱟᱹᱦᱱᱤ ᱨᱮ? ᱦᱮᱸ, ᱱᱚᱣᱟ ᱫᱩᱞᱟᱹᱲ ᱟᱥᱟ, ᱱᱚᱣᱟ ᱦᱚᱸ ᱴᱨᱮᱡᱮᱰᱤ, ᱡᱮ ᱱᱚᱜᱼᱚ ᱱᱟ ᱫᱚ ᱟᱥᱚᱞ ᱢᱟᱱᱮ ᱱᱟᱜᱟᱢ ᱦᱚᱸ ᱟᱨ ᱯᱚᱨᱤᱥᱛᱷᱤᱛᱤ ᱦᱚᱸ, ᱱᱚᱜᱼᱚ ᱱᱚᱣᱟ ᱠᱚᱝᱥᱟᱵᱚᱛᱤ ᱡᱟᱦᱟᱸ ᱰᱮᱢ ᱠᱚ ᱛᱚᱞ ᱟᱠᱟᱫ ᱫᱚ, ᱦᱮᱸ, ᱦᱮᱸ᱾ ᱟᱫᱚ ᱱᱚᱣᱟ ᱰᱮᱢ ᱛᱚᱞ ᱠᱟᱛᱮᱫ ᱟᱹᱰᱤ ᱦᱚᱲ ᱟᱹᱰᱤ ᱞᱮᱠᱟᱱ ᱥᱮᱨᱮᱧ ᱠᱚ, ᱦᱚᱲ ᱠᱚ, ᱫᱤᱠᱩ ᱠᱚ ᱟᱹᱰᱤ ᱚᱞ ᱟᱠᱟᱱᱟ, ᱡᱟᱱᱟᱢ ᱫᱤᱥᱚᱢ ᱰᱩᱵᱩᱡ ᱮᱱ ᱛᱟᱠᱚᱣᱟ, ᱱᱚᱣᱟ ᱠᱚᱨᱮᱱᱟᱜ ᱥᱟᱵᱷᱟᱵᱤᱠ ᱯᱨᱚᱵᱷᱟᱵᱽ ᱯᱟᱲᱟᱜᱼᱟ᱾ ᱟᱫᱚ ᱟᱵᱚᱣᱟᱜ ᱦᱚᱲ ᱤᱭᱟᱹ ᱨᱮᱦᱚᱸ ᱱᱚᱰᱮ ᱦᱚᱸ ᱤᱧᱨᱮᱱ ᱡᱟᱦᱟᱸᱭ ᱱᱩᱠᱤᱱ ᱱᱟᱭᱚᱠ ᱱᱟᱭᱤᱠᱟ ᱠᱟᱱᱟ ᱠᱤᱱ, ᱟᱫᱚ ᱠᱚᱲᱟ ᱜᱤᱫᱽᱨᱟᱹ ᱫᱚ ᱵᱩᱨᱩ ᱫᱤᱥᱚᱢ ᱨᱮᱱ ᱛᱟᱦᱮᱸ ᱠᱟᱱᱟᱭ ᱟᱨ ᱠᱩᱲᱤ ᱜᱤᱫᱽᱨᱟᱹ ᱫᱚ ᱮᱠᱫᱚᱢ ᱛᱟᱞᱟ ᱵᱷᱚᱠ ᱚᱱᱮ ᱡᱟᱦᱟᱸ ᱠᱚ ᱛᱚᱞ ᱠᱮᱫᱟ ᱚᱱᱟ ᱨᱮᱱ ᱛᱟᱦᱮᱸ ᱠᱟᱱᱟ᱾ ᱚᱱᱟ ᱨᱮᱱ, ᱟᱪᱪᱷᱟ, ᱟᱪᱪᱷᱟ᱾ ᱟᱫᱚ ᱱᱩᱠᱤᱱ ᱠᱤᱱ ᱯᱟᱲᱦᱟᱜ ᱡᱤᱭᱚᱱ ᱨᱮᱠᱤᱱ ᱫᱩᱞᱟᱹᱲ ᱞᱮᱱᱟ, ᱩᱯᱨᱩᱢ ᱞᱮᱱᱟ ᱠᱤᱱ, ᱢᱮᱱᱠᱷᱟᱱ ᱫᱚᱥᱟᱨ ᱡᱚᱠᱷᱚᱱ ᱧᱟᱯᱟᱢᱚᱜ ᱢᱟᱲᱟᱝ ᱨᱮᱜᱮ ᱚᱱᱮ ᱚᱱᱟ ᱡᱚᱠᱷᱚᱱ ᱠᱚ ᱛᱚᱞ ᱠᱮᱫᱟ, ᱟᱠᱚ ᱟᱹᱛᱩ ᱠᱚᱠᱚ ᱡᱚᱛᱚ ᱵᱩᱞᱰᱳᱡᱟᱨ ᱛᱮᱠᱚ ᱤᱭᱟᱹ ᱠᱮᱫᱟ ᱠᱚ, ᱟᱲᱮ ᱛᱟᱞᱟ ᱠᱮᱫᱟ ᱠᱚ, ᱱᱚᱝᱠᱟᱭᱮᱱᱟ᱾ ᱢᱮᱱᱠᱷᱟᱱ ᱛᱟᱭᱚᱢ ᱫᱟᱨᱟᱢ ᱫᱚ ᱩᱱᱤ ᱡᱟᱦᱟᱸ ᱴᱷᱮᱱ ᱧᱟᱯᱟᱢ ᱪᱟᱞᱟᱣ ᱞᱮᱱᱟ, ᱩᱱᱤ ᱫᱚ ᱟᱫᱚ ᱵᱟᱭ ᱧᱟᱯᱟᱢ ᱫᱟᱲᱮᱭᱟᱫᱟ᱾ ᱟᱫᱚ ᱩᱱᱤ, ᱚᱱᱟ ᱟᱹᱰᱤ ᱢᱟᱨᱟᱝ ᱩᱯᱚᱱᱱᱟᱥ ᱨᱮᱱᱟᱜ ᱜᱷᱚᱴᱚᱱᱟ ᱠᱟᱱᱟ᱾ ᱢᱩᱪᱟᱹᱫ ᱩᱱᱠᱤᱱ ᱚᱠᱚᱭ ᱵᱟᱯᱟᱠ ᱠᱮᱫ ᱠᱤᱱᱟᱭ ᱠᱚᱝᱥᱟᱵᱚᱛᱤ, ᱢᱩᱪᱟᱹᱫ ᱨᱮᱱᱟᱜ ᱥᱮᱥ ᱨᱮ ᱡᱚᱠᱷᱚᱱ ᱠᱤᱱ ᱧᱟᱯᱟᱢ ᱞᱮᱱᱟ, ᱟᱨᱚ ᱠᱤᱱ ᱵᱟᱯᱞᱟᱜᱼᱟ ᱱᱚᱝᱠᱟᱱ, ᱩᱱ ᱥᱚᱢᱚᱭ 78 ᱥᱟᱞ ᱨᱮᱱᱟᱜ ᱢᱤᱫᱴᱟᱝ ᱵᱤᱨᱟᱴ ᱵᱚᱱᱱᱟ ᱦᱩᱭ ᱞᱮᱱᱟ᱾ ᱵᱚᱱᱱᱟ ᱦᱩᱭ ᱞᱮᱱᱟ᱾ ᱩᱱ ᱥᱚᱢᱚᱭ ᱠᱚᱝᱥᱟᱵᱚᱛᱤ ᱨᱮᱱᱟᱜ ᱡᱚᱛᱚ ᱤᱭᱟᱹ ᱡᱚᱠᱷᱚᱱ ᱠᱚ ᱦᱩᱠᱠᱟᱹ ᱠᱚ ᱟᱲᱟᱜ ᱠᱮᱫᱟ, ᱞᱟᱛᱟᱨ ᱥᱮᱫ ᱡᱚᱠᱷᱚᱱ ᱵᱩᱲᱟᱹᱣ ᱪᱟᱞᱟᱣ ᱮᱱᱟ, ᱱᱚᱜᱼᱚ ᱱᱟ, ᱚᱱᱟ ᱛᱟᱨᱟᱯᱷᱤᱱᱤ, ᱵᱷᱳᱭᱨᱳᱵ ᱵᱟᱠᱤ, ᱚᱱᱟ ᱤᱭᱟᱹ ᱞᱮᱠᱟ ᱞᱟᱛᱟᱨ ᱯᱮᱭᱟ ᱱᱟᱹᱭ ᱪᱟᱹᱯᱞᱟᱹᱣ ᱠᱟᱛᱮ ᱡᱚᱠᱷᱚᱱ ᱠᱟᱱᱟ, ᱟᱨ ᱚᱱᱮ ᱚᱱᱟ ᱵᱚᱱᱱᱟ ᱨᱮᱱᱟᱜ ᱠᱚᱝᱥᱟᱵᱚᱛᱤ ᱨᱮᱱᱟᱜ ᱫᱟᱜ ᱛᱮᱜᱮ ᱩᱱᱠᱤᱱ ᱠᱤᱱ ᱰᱩᱵᱩᱡ ᱮᱱᱟ᱾ ᱚᱱᱟᱜᱮ ᱫᱩᱞᱟᱹᱲ ᱟᱥᱟ᱾ ᱟᱫᱚ ᱱᱚᱣᱟ ᱫᱚ ᱥᱟᱹᱨᱤ ᱠᱟᱹᱦᱱᱤ ᱠᱟᱱᱟ? ᱥᱟᱹᱨᱤ ᱠᱟᱹᱦᱱᱤ ᱫᱚ, ᱠᱟᱹᱦᱱᱤ ᱫᱚ ᱦᱚᱲᱟᱜ ᱩᱢᱩᱞ ᱛᱮ ᱦᱩᱭᱩᱜᱼᱟ᱾ ᱱᱚᱣᱟ ᱛᱚ ᱢᱟᱱᱮ ᱴᱮᱠᱱᱤᱠ ᱠᱟᱱᱟ, ᱡᱮ ᱡᱟᱨᱟᱜ ᱚᱱᱚᱞᱤᱭᱟᱹ ᱠᱚᱣᱟᱜ ᱠᱟᱹᱦᱱᱤ ᱚᱞ ᱨᱮᱭᱟᱜ ᱤᱭᱟᱹ ᱠᱟᱱᱟ᱾ ᱟᱫᱚ ᱛᱷᱚᱲᱟ ᱠᱟᱹᱦᱱᱤ ᱫᱚ ᱠᱤᱪᱷᱩ ᱠᱤᱪᱷᱩ ᱥᱟᱹᱨᱤ ᱛᱟᱦᱮᱱᱟ᱾ ᱦᱮᱸ, ᱚᱱᱟ ᱥᱚᱸᱜᱮ ᱡᱚᱭᱮᱱ ᱛᱟᱦᱮᱱᱟ᱾ ᱠᱤᱪᱷᱩ ᱥᱚᱢᱟᱡᱽ ᱨᱮ ᱚᱵᱚᱥᱛᱷᱟ ᱩᱫᱩᱜ ᱞᱟᱹᱜᱤᱫ ᱛᱮ ᱱᱚᱝᱠᱟ ᱦᱩᱭᱩᱜᱼᱟ᱾ ᱟᱫᱚ ᱢᱤᱫᱴᱮᱱ ᱜᱮ ᱠᱮᱨᱮᱠᱴᱟᱨ ᱚᱱᱠᱟ ᱜᱮ ᱜᱚᱴᱟ ᱡᱤᱭᱚᱱ ᱦᱩᱭᱮᱱ ᱛᱟᱭᱟ, ᱱᱚᱣᱟ ᱫᱚ ᱯᱟᱥᱮᱡ ᱚᱠᱟ ᱠᱟᱹᱦᱱᱤ ᱨᱮᱦᱚᱸ ᱵᱟᱝ ᱦᱩᱭᱩᱜᱼᱟ᱾ ᱢᱮᱱᱠᱷᱟᱱ ᱢᱤᱫᱴᱮᱱ ᱠᱮᱨᱮᱠᱴᱟᱨ ᱜᱮ ᱥᱚᱢᱟᱡᱽ ᱨᱮᱱ ᱟᱹᱰᱤ ᱜᱟᱱ ᱦᱚᱲᱟᱜ ᱪᱚᱨᱤᱛᱨᱮ ᱜᱚᱜ ᱤᱫᱤᱭᱟᱭ, ᱞᱟᱹᱞᱟᱹᱭ ᱞᱟᱹᱜᱤᱫ ᱛᱮ, ᱥᱚᱢᱟᱡᱽ ᱨᱮᱭᱟᱜ ᱜᱷᱚᱴᱚᱱᱟ ᱞᱟᱹᱞᱟᱹᱭ ᱞᱟᱹᱜᱤᱫ ᱛᱮᱜᱮ ᱢᱤᱫᱴᱮᱱ ᱱᱟᱭᱤᱠᱟ ᱜᱮ ᱦᱩᱭᱩᱜ ᱟᱨ ᱱᱟᱭᱚᱠ ᱜᱮ ᱩᱱᱤ ᱛᱟᱞᱟᱛᱮ ᱩᱫᱩᱜ ᱦᱩᱭᱩᱜᱼᱟ᱾ ᱚᱱᱟ ᱫᱚ ᱥᱟᱹᱨᱤ ᱠᱟᱛᱷᱟ᱾ ᱟᱫᱚ ᱡᱟᱦᱟᱸ ᱛᱟᱠ ᱵᱟᱰᱟᱭ ᱧᱟᱢ ᱦᱩᱭ ᱠᱟᱱᱟ, ᱟᱢ ᱢᱟ ᱢᱟᱱᱮ ᱫᱤᱥᱚᱢ ᱫᱩᱱᱤᱭᱟᱹ ᱦᱚᱸᱢ ᱫᱟᱬᱟ ᱟᱠᱟᱫ ᱛᱟᱵᱚᱱᱟ᱾ ᱟᱫᱚ ᱚᱱᱟ ᱨᱮᱱᱟᱜ ᱦᱚᱸ ᱱᱚᱜᱼᱚᱭ ᱥᱟᱸᱜᱷᱟᱨᱤᱭᱟᱹ ᱯᱩᱛᱷᱤ ᱠᱚᱧ ᱧᱮᱞ ᱮᱫᱟ, ᱡᱟᱛᱨᱟ ᱵᱤᱨᱛᱟᱱᱛ᱾ ᱟᱫᱚ ᱚᱠᱟ ᱚᱠᱟ ᱫᱤᱥᱚᱢ ᱫᱟᱬᱟ ᱦᱩᱭ ᱠᱟᱱᱟ ᱟᱨ ᱵᱟᱦᱨᱮ ᱫᱤᱥᱚᱢ ᱪᱤᱠᱟᱹᱛᱮ ᱪᱟᱞᱟᱣ ᱦᱩᱭᱱᱟ ᱱᱤᱭᱟᱹ ᱠᱚ ᱠᱟᱹᱢᱤ ᱞᱟᱹᱜᱤᱫ? ᱟᱪᱪᱷᱟ᱾ ᱦᱮᱸ, ᱟᱫᱚ ᱦᱚᱲ ᱠᱚ, ᱟᱫᱚᱢ ᱟᱫᱚᱢ ᱦᱚᱲ ᱵᱟᱝ ᱦᱟᱸᱜ ᱯᱟᱹᱛᱭᱟᱹᱣ ᱵᱟᱝ ᱢᱮᱱᱟᱜ ᱛᱟᱠᱚᱣᱟ, ᱠᱤᱪᱷᱩ ᱠᱤᱪᱷᱩ ᱦᱚᱲᱟᱜ ᱨᱟᱹᱥ ᱢᱮᱱᱟᱜᱼᱟ᱾ ᱟᱪᱪᱷᱟ᱾ ᱟᱫᱚ ᱤᱧ ᱫᱚ ᱟᱹᱰᱤ ᱦᱟᱦᱟᱲᱟ, ᱤᱧ ᱚᱱᱟ ᱥᱠᱩᱞ ᱡᱤᱭᱚᱱ ᱨᱮᱜᱮ ᱚᱱᱟ ᱟᱸᱡᱚᱢ ᱞᱤᱧ ᱨᱚᱵᱤ ᱴᱷᱟᱹᱠᱩᱨᱟᱜ ᱤᱭᱟᱹ ᱫᱚ ᱥᱟᱱᱛᱤᱱᱤᱠᱮᱛᱚᱱ ᱨᱮ ᱛᱟᱭ ᱤᱭᱟᱹ᱾ ᱟᱫᱚ ᱚᱠᱚᱭᱟᱜ ᱩᱫᱽᱜᱟᱹᱣ ᱛᱮᱦᱚᱸ ᱵᱟᱝ, ᱚᱠᱚᱭ ᱛᱮ ᱪᱤᱠᱟᱹ ᱪᱚᱝ ᱢᱚᱱᱮ ᱤᱭᱟᱹ ᱞᱮᱱᱛᱮ ᱤᱧ ᱮᱠᱞᱟ ᱜᱮ ᱜᱤᱫᱽᱨᱟᱹ ᱦᱚᱲ, ᱤᱧ ᱚᱱᱟ 8 ᱨᱮ, 7, 8 ᱨᱮ ᱯᱟᱲᱦᱟᱜ ᱥᱚᱢᱚᱭ ᱨᱮᱱ ᱜᱤᱫᱽᱨᱟᱹ ᱦᱚᱲ, ᱤᱧ ᱥᱟᱱᱛᱤᱱᱤᱠᱮᱛᱚᱱ ᱧᱮᱞᱤᱧ ᱪᱟᱞᱟᱜᱼᱟ, ᱠᱚᱵᱤ ᱜᱩᱨᱩᱣᱟᱜ ᱚᱱᱟ ᱧᱮᱞ᱾ ᱟᱪᱪᱷᱟ᱾ ᱮᱠᱞᱟ ᱜᱤᱧ ᱪᱟᱞᱟᱣ ᱞᱮᱱᱟ᱾ ᱱᱚᱰᱮ ᱠᱷᱚᱱ? ᱦᱮᱸ, ᱱᱚᱰᱮ ᱠᱷᱚᱱ ᱮᱠᱞᱟ ᱜᱤᱧ ᱪᱟᱞᱟᱣ ᱞᱮᱱᱟ᱾ ᱚᱱᱟ ᱨᱮᱭᱟᱜ ᱠᱟᱹᱦᱱᱤ ᱫᱚ ᱡᱩᱫᱟᱹ, ᱮᱱᱦᱚᱸ ᱚᱱᱮ ᱚᱱᱟ ᱫᱟᱬᱟ ᱡᱮ ᱤᱧᱟᱹᱜ ᱱᱮᱥᱟ, ᱤᱧ ᱡᱮ ᱚᱱᱟ ᱱᱮᱥᱟ, ᱚᱱᱟ ᱫᱚ ᱜᱤᱫᱽᱨᱟᱹ ᱩᱢᱮᱨ ᱠᱷᱚᱱ ᱥᱮ ᱢᱟᱭᱟᱝ ᱨᱮᱦᱚᱸ ᱛᱟᱦᱮᱸ ᱠᱟᱱ ᱛᱤᱧᱟᱹ᱾ ᱟᱪᱪᱷᱟ, ᱟᱪᱪᱷᱟ᱾ ᱟᱫᱚ ᱦᱚᱸᱜᱼᱚᱭ ᱡᱮ ᱮᱴᱟᱜ ᱫᱤᱥᱚᱢ ᱠᱚ, ᱟᱨ ᱮᱢᱱᱤ ᱦᱚᱸ ᱡᱟᱦᱟᱸ ᱠᱚᱨᱮ ᱱᱚᱰᱮ ᱧᱮᱞ ᱢᱮ, ᱩᱱ ᱥᱚᱢᱚᱭ ᱯᱟᱹᱦᱤᱞ ᱟᱯᱮ ᱫᱩᱢᱠᱟᱹ ᱪᱟᱞᱟᱜ ᱦᱚᱸ ᱟᱞᱮ ᱫᱚ ᱟᱹᱰᱤ ᱤᱭᱟᱹ ᱞᱮ ᱵᱩᱡᱷᱟᱹᱣᱟ᱾ ᱱᱚᱛᱮ ᱨᱮᱱ ᱦᱚᱲ ᱠᱚ ᱞᱟᱹᱭ ᱫᱟ ᱫᱩᱢᱠᱟᱹ, ᱢᱮᱱᱠᱷᱟᱱ ᱤᱧ ᱟᱹᱰᱤ ᱢᱟᱲᱟᱝ, ᱤᱧ ᱡᱚᱠᱷᱚᱱ, ᱡᱩᱫᱤᱭᱳ ᱩᱱ ᱫᱚ ᱢᱟᱱᱮ ᱠᱚᱞᱮᱡᱽ ᱤᱭᱟᱹ ᱠᱚ, ᱪᱟᱹᱠᱨᱤ ᱠᱚ ᱧᱟᱢ ᱠᱟᱫᱟ, ᱮᱱᱦᱚᱸ ᱟᱯᱮ ᱚᱱᱟ ᱫᱩᱢᱠᱟᱹ ᱥᱮ ᱚᱱᱟ ᱵᱷᱚᱜᱽᱱᱟᱰᱤᱦᱤ ᱫᱚ ᱚᱱᱟ ᱥᱩᱨ ᱥᱩᱯᱩᱨ ᱟᱹᱛᱩ ᱟᱹᱛᱩᱧ ᱪᱟᱞᱟᱣ ᱠᱟᱱᱟ᱾ ᱟᱹᱛᱩ ᱟᱹᱛᱩᱧ ᱪᱟᱞᱟᱣ ᱠᱟᱱᱟ᱾ ᱢᱟᱱᱮ ᱟᱨ ᱯᱟᱹᱦᱤᱞ ᱫᱚ ᱚᱱᱟ ᱥᱤᱫᱩ ᱠᱟᱹᱱᱦᱩ ᱦᱩᱞ ᱵᱟᱭᱥᱤ ᱦᱚᱸ ᱵᱟᱝ ᱛᱟᱦᱮᱸ ᱠᱟᱱᱟ᱾ ᱩᱱ ᱥᱚᱢᱚᱭ ᱫᱩᱢᱠᱟᱹᱧ ᱪᱟᱞᱟᱣ ᱠᱟᱱᱟ, ᱫᱩᱢᱠᱟᱹ ᱠᱷᱚᱱ ᱚᱱᱟ ᱥᱟᱦᱮᱵᱽᱜᱚᱸᱡᱽ ᱥᱮ ᱱᱚᱣᱟ ᱜᱳᱰᱰᱟ ᱛᱮ, ᱱᱚᱣᱟ ᱤᱭᱟᱹ ᱠᱚ, ᱦᱮᱸ, ᱡᱚᱛᱚ᱾ ᱟᱫᱚ ᱚᱱᱮ ᱡᱩᱫᱤ ᱚᱱᱮ ᱚᱱᱟ ᱦᱚᱨ ᱠᱚ ᱡᱚᱛᱚᱢ ᱢᱤᱛᱟᱹᱧᱟ, ᱡᱚᱛᱚ ᱟᱹᱛᱩ ᱨᱮᱱᱟᱜ ᱧᱩᱛᱩᱢᱤᱧ ᱞᱟᱹᱭ ᱫᱟᱲᱮᱭᱟᱜᱼᱟ᱾ ᱟᱫᱚ ᱱᱤᱛᱚᱝ ᱫᱚ ᱟᱹᱰᱤ ᱥᱮᱨᱢᱟ ᱵᱟᱹᱧ ᱪᱟᱞᱟᱣ ᱠᱟᱱᱟ, ᱢᱮᱱᱠᱷᱟᱱ 89 ᱠᱷᱚᱱ ᱫᱚ, 89, 91, 93, 92, ᱱᱚᱝᱠᱟ ᱯᱚᱨ ᱯᱚᱨ ᱯᱨᱚᱛᱛᱮᱠ ᱵᱚᱪᱷᱚᱨ ᱜᱤᱧ ᱪᱟᱞᱟᱜ ᱠᱟᱱ ᱛᱟᱦᱮᱸᱫ᱾ ᱩᱱ ᱦᱟᱹᱵᱤᱡ ᱫᱚ ᱟᱹᱰᱤ ᱵᱷᱚᱜᱽᱱᱟᱰᱤᱦᱤ ᱨᱮᱭᱟᱜ ᱩᱱᱟᱹᱜ ᱵᱟᱝ ᱤᱭᱟᱹ ᱦᱩᱭ ᱠᱟᱱᱟ᱾ ᱧᱩᱛᱩᱢ ᱥᱮ ᱱᱚᱝᱠᱟ ᱯᱟᱥᱱᱟᱣ ᱵᱟᱝ ᱛᱟᱦᱮᱸ ᱞᱮᱱᱟ, ᱢᱮᱞᱟ ᱞᱮᱠᱟ ᱛᱮᱫᱚ ᱡᱟᱦᱟᱸ ᱵᱚᱱ 30 ᱡᱩᱱ ᱵᱚᱱ ᱢᱟᱱᱟᱣᱟ᱾ ᱦᱮᱸ, ᱚᱱᱮ ᱚᱱᱟ ᱠᱟᱱ ᱞᱤᱴᱤ ᱯᱟᱲᱟᱢ ᱞᱟᱹᱭ, ᱥᱚᱝᱜᱨᱟᱢᱯᱩᱨ, ᱚᱱᱮ ᱦᱤᱨᱚᱱᱯᱩᱨ ᱞᱟᱹᱭ ᱢᱮ, ᱛᱟᱯᱚᱨᱮ ᱱᱚᱛᱮ ᱟᱢᱲᱟ ᱯᱮᱲᱟ ᱞᱟᱹᱭ ᱢᱮ, ᱱᱚᱣᱟ ᱠᱟᱴᱷᱤ ᱠᱩᱸᱫᱽ ᱞᱟᱹᱭ ᱢᱮ, ᱱᱚᱣᱟ ᱚᱱᱠᱟᱛᱮ ᱛᱟᱲᱟᱢ ᱦᱚᱨ ᱨᱮᱭᱟᱜ ᱱᱚᱣᱟ ᱠᱚ ᱡᱚᱛᱚ ᱦᱚᱧ ᱪᱟᱞᱟᱣ ᱠᱟᱱᱟ᱾ ᱦᱟᱱᱛᱮ ᱥᱤᱵ ᱯᱟᱦᱟᱲ ᱚᱸᱰᱮ ᱠᱷᱚᱱᱤᱧ ᱪᱟᱞᱟᱣ ᱠᱟᱱᱟ, ᱛᱟᱯᱚᱨᱮ ᱤᱭᱟᱹ ᱱᱩᱠᱩ ᱵᱟᱨᱚ ᱢᱟᱹᱥᱤᱭᱟᱹ ᱞᱟᱹᱭ ᱢᱮ, ᱵᱟᱨᱚ ᱢᱟᱹᱥᱤᱭᱟᱹ ᱟᱹᱛᱩ ᱢᱟᱹᱡᱷᱤ ᱠᱚ ᱥᱚᱸᱜᱮ ᱱᱚᱝᱠᱟᱱᱟᱜ ᱤᱭᱟᱹ᱾ ᱟᱫᱚ ᱟᱪᱪᱷᱟ, ᱱᱚᱣᱟ ᱢᱟ ᱟᱵᱚ ᱫᱤᱥᱚᱢ ᱨᱮᱱᱟᱜ ᱫᱟᱬᱟᱱ, ᱟᱫᱚ ᱵᱟᱦᱨᱮ ᱵᱤᱞᱟᱹᱛ ᱫᱤᱥᱚᱢ ᱪᱮᱫ ᱞᱮᱠᱟᱛᱮᱢ ᱩᱰᱩᱠᱮᱱ ᱛᱟᱵᱚᱱᱟ? ᱵᱤᱞᱟᱹᱛ ᱫᱤᱥᱚᱢ ᱫᱚ ᱱᱚᱣᱟ ᱠᱟᱱᱟ ᱡᱮ ᱵᱟᱦᱨᱮ ᱫᱤᱥᱚᱢ ᱢᱤᱫ ᱫᱷᱟᱣ ᱤᱧ ᱫᱚ ᱯᱳᱭᱞᱳ ᱤᱧ ᱫᱚ ᱵᱟᱦᱨᱮ ᱫᱤᱥᱚᱢ ᱨᱮᱱᱟᱜ ᱢᱮᱜᱟᱡᱤᱱ ᱨᱮ ᱩᱪᱷᱟᱹᱱᱚᱜ ᱫᱚ ᱤᱧ ᱟᱨ ᱪᱚᱱᱫᱨᱚᱱᱟᱛᱷ ᱢᱩᱨᱢᱩ ᱛᱟᱦᱞᱮ ᱤᱧᱟᱹᱜ ᱵᱟᱨ ᱦᱚᱲ ᱜᱮ ᱟᱵᱚ ᱤᱱᱰᱤᱭᱟ ᱨᱮᱱᱟᱜ ᱵᱟᱦᱨᱮ ᱨᱮᱱᱟᱜ ᱢᱮᱜᱟᱡᱤᱱ ᱨᱮ ᱚᱰᱚᱠ ᱞᱮᱱᱟ, ᱚᱱᱟ ᱫᱚ ᱵᱟᱝᱞᱟ ᱫᱤᱥᱚᱢ ᱨᱮᱭᱟᱜ᱾ ᱟᱪᱪᱷᱟ᱾ ᱟᱫᱚ ᱵᱟᱝᱞᱟ ᱫᱤᱥᱚᱢ ᱨᱮ ᱢᱤᱫᱴᱮᱱ ᱤᱭᱟᱹ ᱚᱰᱚᱠᱚᱜ ᱠᱟᱱ ᱛᱟᱦᱮᱸᱫ, ᱨᱟᱱᱟᱠᱟᱯ ᱢᱮᱱᱛᱮ ᱯᱚᱛᱨᱤᱠᱟ᱾ ᱯᱚᱛᱨᱤᱠᱟ᱾ ᱟᱫᱚ ᱚᱱᱟ ᱨᱮᱱ ᱮᱰᱤᱴᱚᱨ ᱛᱟᱦᱮᱸ ᱠᱟᱱᱟ ᱵᱷᱟᱜᱽᱵᱚᱛ ᱴᱩᱰᱩ᱾ ᱟᱪᱪᱷᱟ᱾ ᱟᱫᱚ ᱱᱚᱰᱮ ᱠᱷᱚᱱ ᱚᱱᱮ ᱚᱱᱟ ᱢᱮᱜᱟᱡᱤᱱ ᱨᱮᱦᱚᱸ ᱩᱪᱷᱟᱹᱱ ᱞᱮᱱᱟ᱾ ᱚᱱᱟ ᱛᱟᱭᱚᱢ ᱟᱫᱚ ᱟᱹᱰᱤ ᱜᱟᱱ ᱯᱚᱨ ᱯᱚᱨ ᱦᱟᱱᱮ ᱛᱮᱨᱟᱝ ᱮᱢ ᱞᱟᱹᱭ, ᱛᱟᱯᱚᱨᱮ ᱮᱞᱟᱝ, ᱱᱚᱝᱠᱟᱱᱟᱜ ᱟᱨᱚ ᱵᱟᱨᱭᱟ ᱯᱮᱭᱟ ᱯᱚᱛᱨᱤᱠᱟ ᱨᱮ ᱵᱟᱝᱞᱟᱫᱮᱥ ᱨᱮᱦᱚᱸ ᱤᱧᱟᱹᱜ ᱩᱪᱷᱟᱹᱱ ᱟᱠᱟᱱ ᱛᱟᱦᱮᱸᱫ᱾ ᱟᱫᱚ ᱩᱱ ᱥᱚᱢᱚᱭ ᱵᱷᱟᱜᱽᱵᱚᱛ ᱴᱩᱰᱩ ᱜᱮ ᱚᱸᱰᱮᱭ ᱱᱮᱣᱛᱟ ᱠᱤᱫᱤᱧᱟ᱾ ᱟᱹᱰᱤ ᱜᱟᱱ ᱤᱧ ᱨᱮᱱ ᱯᱟᱯᱲᱟᱣ ᱠᱚ ᱥᱟᱸᱜᱮ ᱟᱠᱟᱱ ᱛᱟᱦᱮᱸᱫ, ᱵᱟᱲᱟᱭᱤᱧᱟ ᱠᱚ ᱱᱩᱭ ᱠᱟᱱᱟ᱾ ᱟᱫᱚ ᱚᱱᱟᱛᱮ ᱩᱱᱠᱩ ᱠᱚ ᱦᱩᱫᱤᱥ ᱠᱮᱫᱟ, ᱛᱟᱦᱞᱮ ᱱᱩᱭ ᱥᱤᱨᱯᱟᱹ ᱵᱚᱱ ᱮᱢᱟᱭᱟ᱾ ᱮᱢᱟᱭᱟ᱾ ᱟᱫᱚ ᱚᱱᱟ ᱥᱤᱨᱯᱟᱹ ᱮᱢᱟᱹᱧ, ᱚᱱᱟ ᱥᱤᱨᱯᱟᱹ ᱦᱟᱛᱟᱣ ᱞᱟᱹᱜᱤᱫ ᱛᱮᱜᱮ, ᱟᱪᱪᱷᱟ᱾ ᱦᱟᱛᱟᱣ ᱞᱟᱹᱜᱤᱫ ᱛᱮᱫᱚ ᱵᱟᱝ, ᱚᱱᱟ ᱢᱟᱲᱟᱝ ᱢᱤᱫᱴᱮᱱ, ᱚᱱᱟ ᱟᱵᱚᱣᱟᱜ 2005 ᱨᱮ ᱡᱚᱠᱷᱚᱱ ᱥᱤᱫᱷᱩ ᱠᱟᱹᱱᱦᱩᱣᱟᱜ ᱢᱟᱱᱮ ᱤᱭᱟᱹ 150 ᱵᱚᱪᱷᱚᱨ ᱤᱭᱟᱹ ᱦᱩᱞ ᱤᱭᱟᱹ ᱦᱩᱭᱱᱟ᱾ ᱦᱩᱭᱱᱟ, ᱦᱮᱸ᱾ ᱟᱫᱚ ᱩᱱ ᱥᱚᱢᱚᱭ ᱨᱮᱭᱟᱜ ᱚᱱᱟ ᱥᱟᱥᱮᱠᱥ ᱤᱭᱩᱱᱤᱵᱷᱟᱨᱥᱤᱴᱤ ᱨᱮ ᱥᱤᱫᱷᱩ ᱠᱟᱹᱱᱦᱩ ᱵᱟᱵᱚᱫ ᱛᱮ ᱢᱟᱱᱮ ᱠᱤᱪᱷᱩ ᱦᱩᱭᱩᱜᱼᱟ, ᱚᱱᱟ ᱵᱟᱵᱚᱫ ᱛᱮ ᱩᱱ ᱫᱚ ᱤᱧᱟᱹᱜ ᱯᱟᱥᱯᱳᱨᱴ ᱦᱚᱸ ᱵᱟᱹᱱᱩᱜ ᱛᱤᱧᱟᱹ᱾ ᱵᱟᱹᱱᱩᱜ ᱛᱟᱢᱟ, ᱦᱮᱸ, ᱟᱪᱪᱷᱟ᱾ ᱟᱫᱚ ᱰᱚᱠᱴᱚᱨ ᱯᱚᱥᱩᱯᱚᱛᱤ ᱢᱟᱦᱟᱛᱚ, ᱚᱱᱟ ᱨᱟᱢᱫᱮᱭᱟᱞ ᱢᱩᱱᱰᱟ ᱮᱢᱟᱱ ᱠᱚ ᱡᱚᱠᱷᱚᱱ ᱠᱚ ᱢᱤᱛᱟᱹᱧᱟ ᱱᱚᱝᱠᱟᱱᱟᱜ ᱤᱭᱟᱹ ᱢᱮᱱᱟᱜᱼᱟ, ᱵᱟᱝ, ᱨᱟᱢᱫᱮᱭᱟᱞ ᱢᱩᱱᱰᱟ ᱫᱚ ᱰᱚᱠᱴᱚᱨ ᱯᱚᱥᱩᱯᱚᱛᱤ ᱪᱤᱱᱛᱩ ᱵᱤᱥᱣᱟᱥ ᱛᱟᱠᱚ ᱠᱚ ᱢᱤᱛᱟᱹᱧ ᱠᱟᱱᱟ᱾ ᱟᱫᱚ ᱤᱧ ᱢᱟ ᱯᱟᱥᱯᱳᱨᱴ ᱵᱟᱹᱱᱩᱜ, ᱟᱫᱚ ᱵᱟᱹᱧ ᱪᱟᱞᱟᱣ ᱫᱟᱲᱮᱭᱟᱫᱟ᱾ ᱛᱟᱦᱞᱮ 2005 ᱢᱟᱲᱟᱝ ᱨᱮ ᱵᱟᱹᱧ ᱵᱮᱱᱟᱣ ᱫᱟᱲᱮᱭᱟᱜ ᱠᱷᱟᱱ ᱫᱚ ᱟᱫᱚ ᱢᱮᱱᱫᱟᱹᱧ ᱛᱟᱦᱞᱮᱧ ᱵᱮᱱᱟᱣᱟ, 6 ᱨᱮᱫᱚᱧ ᱵᱮᱱᱟᱣ ᱥᱟᱹᱛ ᱠᱮᱫᱟ᱾ ᱟᱫᱚ 7 ᱨᱮ ᱟᱫᱚ ᱩᱱᱨᱮ ᱤᱧᱟᱹᱜ ᱯᱟᱥᱯᱳᱨᱴ ᱦᱚᱸ ᱦᱩᱭᱱᱟ ᱟᱨ ᱦᱟᱱᱠᱩ ᱥᱤᱨᱯᱟᱹ ᱮᱢᱚᱜ ᱦᱚᱸᱠᱚ ᱢᱤᱛᱟᱹᱧ ᱠᱟᱱᱟ ᱵᱟᱝᱞᱟ ᱫᱤᱥᱚᱢ ᱨᱮ᱾ ᱛᱟᱦᱞᱮ 2007 ᱨᱮ ᱤᱧ ᱚᱱᱟ ᱥᱤᱨᱯᱟᱹ ᱟᱛᱟᱝ ᱦᱚᱸᱧ ᱪᱟᱞᱟᱣᱱᱟ, ᱚᱸᱰᱮ ᱵᱟᱨᱭᱟ ᱥᱤᱨᱯᱟᱹ ᱠᱚ ᱮᱢᱟᱫᱤᱧᱟ᱾ ᱤᱧ ᱪᱟᱞᱟᱣ ᱛᱟᱭᱚᱢ ᱩᱱᱠᱩ ᱠᱚ ᱰᱤᱥᱤᱥᱚᱱ ᱠᱮᱫᱟ, ᱩᱱᱠᱩ ᱚᱸᱰᱮ ᱫᱤᱥᱚᱢ ᱨᱮᱱ ᱯᱟᱨᱜᱟᱱᱟ ᱠᱚ᱾ ᱵᱟᱝᱠᱷᱟᱱ ᱫᱚ ᱩᱱᱠᱩ ᱟᱣᱩᱥ ᱢᱮᱱᱛᱮ ᱢᱤᱫᱴᱮᱱ ᱥᱚᱝᱥᱛᱷᱟ ᱛᱟᱦᱮᱸ ᱠᱟᱱᱟ, ᱟᱹᱫᱤᱵᱟᱹᱥᱤ ᱩᱱᱱᱚᱭᱚᱱ ᱥᱚᱝᱥᱛᱷᱟ, ᱨᱟᱡᱽᱥᱟᱦᱤ, ᱵᱟᱝᱞᱟ ᱫᱤᱥᱚᱢ ᱨᱮᱭᱟᱜ᱾ ᱟᱨ ᱚᱸᱰᱮ ᱠᱷᱚᱱ ᱜᱮ ᱤᱭᱟᱹ ᱢᱮᱜᱟᱡᱤᱱ ᱫᱚ ᱚᱰᱚᱠᱚᱜ ᱠᱟᱱ ᱛᱟᱦᱮᱸᱫ, ᱨᱟᱱᱟᱠᱟᱯ ᱢᱮᱱᱛᱮ᱾ ᱟᱪᱪᱷᱟ, ᱟᱪᱪᱷᱟ᱾ ᱟᱫᱚ ᱚᱸᱰᱮ ᱩᱱᱠᱩ ᱥᱤᱨᱯᱟᱹ ᱠᱚ ᱪᱟᱞ ᱟᱹᱫᱤᱧᱟ᱾ ᱯᱚᱨᱚᱵᱚᱨᱛᱤ ᱤᱧ ᱪᱟᱞᱟᱣ ᱛᱟᱭᱚᱢ ᱚᱸᱰᱮ ᱨᱮᱱ ᱢᱟᱹᱡᱷᱤ ᱯᱟᱨᱜᱟᱱᱟ ᱠᱚ ᱫᱤᱥᱩᱣᱟᱹ ᱥᱤᱨᱯᱟᱹ ᱠᱚ ᱮᱢᱟᱫᱤᱧᱟ᱾ ᱚᱱᱟ ᱫᱚ ᱯᱳᱭᱞᱳ ᱤᱧᱟᱹᱜ ᱪᱟᱞᱟᱣ᱾ ᱟᱪᱪᱷᱟ᱾ ᱵᱟᱦᱨᱮ ᱫᱤᱥᱚᱢ ᱪᱟᱞᱟᱣ, ᱵᱟᱝᱞᱟ ᱫᱤᱥᱚᱢ᱾ ᱚᱱᱟ ᱛᱟᱭᱚᱢ ᱫᱚ ᱱᱚᱰᱮ ᱨᱮᱱ ᱡᱟᱦᱟᱸ ᱛᱤᱱᱟᱹᱜ ᱵᱟᱦᱨᱮ ᱫᱤᱥᱚᱢ ᱨᱮᱱ ᱠᱚ ᱦᱤᱡᱩᱜᱼᱟ, ᱢᱟᱱᱮ ᱩᱱᱠᱩ ᱟᱥᱚᱠᱟᱭᱛᱮ ᱡᱟᱦᱟᱸᱭ ᱠᱚ ᱡᱮᱢᱚᱱ ᱯᱤᱴᱟᱨ ᱮᱱᱰᱟᱨᱥᱚᱱ, ᱱᱚᱝᱠᱟᱱᱟᱜ ᱨᱤᱥᱟᱨᱪ ᱠᱟᱱᱟᱭ, ᱚᱱᱠᱟᱱ ᱠᱚ ᱡᱟᱦᱟᱸᱭ ᱠᱚ ᱦᱤᱡᱩᱜᱼᱟ, ᱢᱤᱫ ᱫᱷᱟᱠᱟ ᱟᱥᱚᱠᱟᱭᱛᱮ ᱱᱩᱠᱩ ᱫᱷᱤᱨᱮᱱ ᱵᱟᱥᱠᱮ ᱴᱷᱮᱱ ᱫᱚᱠᱚ ᱦᱤᱡᱩᱜᱼᱟ᱾ ᱟᱨ ᱫᱷᱤᱨᱮᱱ ᱵᱟᱥᱠᱮ ᱴᱷᱮᱱ ᱦᱮᱡ ᱞᱮᱱᱠᱷᱟᱱ ᱤᱧ ᱴᱷᱮᱱ ᱦᱚᱸᱭ ᱟᱫᱚᱭ ᱠᱩᱞ ᱠᱚᱣᱟᱭ᱾ ᱟᱪᱪᱷᱟ᱾ ᱟᱫᱚ ᱤᱧ ᱫᱚ ᱦᱚᱭᱛᱳ ᱵᱟᱹᱲᱛᱤ ᱥᱚᱢᱚᱭᱤᱧ ᱮᱢ ᱫᱟᱲᱮ ᱦᱚᱛᱮᱡ ᱛᱮ ᱩᱱᱠᱩ ᱥᱚᱸᱜᱮ ᱵᱮᱥᱤ ᱥᱚᱢᱚᱭᱤᱧ ᱮᱢᱟ, ᱚᱱᱟ ᱦᱚᱛᱮᱡ ᱛᱮ᱾ ᱜᱟᱞᱢᱟᱨᱟᱣ, ᱦᱮᱸ, ᱦᱮᱸ᱾ ᱟᱫᱚ ᱩᱱᱠᱩ ᱠᱚ ᱵᱷᱤᱛᱨᱤ ᱨᱮ ᱡᱟᱦᱟᱸᱭ ᱡᱚᱛᱚ ᱠᱷᱚᱱ ᱦᱚᱸ ᱚᱱᱟ ᱤᱧᱟᱹᱜ ᱤᱭᱟᱹ ᱞᱮᱫᱟᱭ ᱡᱮ ᱰᱚᱠᱴᱚᱨ ᱱᱤᱥᱟᱱᱛ ᱪᱳᱠᱥᱤ᱾ ᱟᱪᱪᱷᱟ᱾ ᱩᱱᱤ ᱫᱚ ᱟᱢᱮᱨᱤᱠᱟ ᱨᱮ ᱡᱚᱱᱢᱚ ᱛᱟᱭ᱾ ᱦᱮᱸ, ᱦᱮᱸ᱾ ᱢᱮᱱᱠᱷᱟᱱ ᱟᱡ ᱦᱟᱲᱟᱢᱵᱟ ᱛᱟᱠᱚ ᱫᱚ ᱵᱷᱟᱨᱚᱛ ᱫᱤᱥᱚᱢ ᱨᱮᱱ ᱜᱮ, ᱜᱩᱡᱽᱨᱟᱴ ᱨᱮᱱ ᱠᱟᱱᱟ ᱠᱚ᱾ ᱠᱟᱱᱟ ᱠᱚ, ᱦᱮᱸ᱾ ᱢᱮᱱᱠᱷᱟᱱ ᱟᱢᱮᱨᱤᱠᱟ ᱢᱤᱪᱤᱜᱟᱱ ᱤᱭᱩᱱᱤᱵᱷᱟᱨᱥᱤᱴᱤ ᱠᱷᱚᱱ ᱩᱱᱤ ᱡᱚᱠᱷᱚᱱ ᱱᱚᱰᱮ ᱜᱚᱵᱮᱥᱚᱱᱟ ᱠᱟᱹᱢᱤ ᱦᱮᱡ ᱞᱮᱱᱟᱭ, ᱯᱳᱭᱞᱳ ᱚᱱᱟ ᱤᱭᱩᱱᱤᱵᱷᱟᱨᱥᱤᱴᱤ ᱮᱵᱚᱝ ᱫᱷᱤᱨᱮᱱᱫᱨᱚᱱᱟᱛᱷ ᱵᱟᱥᱠᱮ ᱴᱷᱮᱱᱮ ᱪᱟᱞᱟᱣ ᱞᱮᱱᱟ᱾ ᱫᱷᱤᱨᱮᱱᱫᱨᱚᱱᱟᱛᱷ ᱵᱟᱥᱠᱮ ᱟᱨᱚ ᱤᱧ ᱴᱷᱮᱱ ᱠᱩᱞ ᱠᱤᱫᱤᱧᱟ᱾ ᱟᱪᱪᱷᱟ, ᱟᱪᱪᱷᱟ᱾ ᱟᱫᱚ ᱩᱱᱤ ᱩᱱ ᱫᱚ ᱦᱚᱲ ᱨᱚᱲ ᱵᱟᱭ ᱪᱮᱫ ᱫᱟᱲᱮ ᱟᱠᱟᱫ ᱛᱟᱦᱮᱸᱫ᱾ ᱢᱮᱱᱠᱷᱟᱱ ᱚᱱᱟ ᱯᱤ ᱳ ᱵᱳᱰᱤᱝ ᱟᱜ ᱠᱷᱚᱱ ᱠᱤᱪᱷᱩ ᱜᱨᱟᱢᱟᱴᱤᱠᱮᱞ ᱤᱭᱟᱹ ᱫᱚᱭ ᱵᱟᱲᱟᱭ ᱞᱮᱫᱟ᱾ ᱟᱫᱚ ᱚᱸᱰᱮ ᱠᱤᱪᱷᱩ ᱜᱨᱟᱢᱟᱴᱤᱠᱮᱞ ᱵᱟᱲᱟᱭ ᱦᱚᱪᱚ ᱠᱮᱫᱮᱭᱟ᱾ ᱟᱨ ᱱᱚᱰᱮ ᱮᱠᱟᱞᱛᱮ ᱤᱧᱟᱹᱜ ᱡᱷᱤᱞᱤᱢᱤᱞᱤ ᱨᱮ ᱟᱹᱜᱩ ᱠᱟᱛᱮᱧ ᱫᱚᱦᱚ ᱠᱮᱫᱟ, ᱢᱮᱱᱫᱟ ᱱᱤᱛᱚᱝ ᱫᱚ ᱰᱟᱭᱨᱮᱠᱴ ᱢᱮᱛᱷᱚᱰ ᱛᱮ ᱪᱮᱫ ᱢᱮ᱾ ᱪᱮᱫ ᱢᱮ᱾ ᱠᱤᱪᱷᱩ ᱛᱷᱤᱭᱳᱨᱤᱴᱤᱠᱮᱞ ᱫᱚᱭ ᱪᱮᱫ ᱠᱟᱜ ᱛᱟᱦᱮᱸᱫ᱾ ᱦᱮᱸ, ᱦᱮᱸ᱾ ᱛᱚᱵᱮ ᱡᱟᱦᱟᱸ ᱛᱤᱱᱟᱹᱜ ᱤᱧ ᱨᱮᱱ ᱡᱟᱦᱟᱸᱭ ᱠᱚ ᱵᱤᱫᱮᱥ ᱨᱮᱱ ᱟᱹᱰᱤ ᱜᱟᱱ ᱚᱱᱛᱚᱛᱚ ᱢᱤᱫ ᱰᱮᱲ ᱰᱚᱡᱚᱱ ᱵᱟᱦᱨᱮ ᱫᱤᱥᱚᱢ ᱨᱮᱱ ᱠᱚᱠᱚ ᱦᱮᱡ ᱠᱟᱱᱟ ᱠᱚ, ᱪᱮᱫ ᱠᱟᱫᱟ ᱠᱚ, ᱨᱤᱥᱟᱨᱪ ᱠᱟᱫᱟ ᱠᱚ, ᱩᱱᱠᱩ ᱠᱚ ᱵᱷᱤᱛᱨᱤ ᱨᱮ ᱮᱴᱟᱜ ᱠᱚ ᱵᱟᱝ ᱦᱩᱰᱤᱧ ᱠᱟᱛᱮ ᱨᱮᱦᱚᱸ ᱤᱧ ᱞᱟᱹᱭᱟ ᱡᱮ ᱱᱩᱭ ᱫᱚ ᱟᱹᱰᱤ ᱡᱤᱱᱤᱭᱟᱥ ᱠᱟᱱ ᱜᱮᱭᱟᱭ᱾ ᱟᱪᱪᱷᱟ, ᱟᱪᱪᱷᱟ᱾ ᱮᱛᱚ ᱞᱚᱜᱚᱱ ᱛᱮ ᱱᱚᱣᱟ ᱥᱟᱱᱛᱟᱲᱤ ᱨᱚᱲᱮ ᱪᱮᱫ ᱠᱮᱫᱟ᱾ ᱪᱮᱫ ᱠᱮᱫᱟ, ᱦᱮᱸ᱾ ᱟᱨ ᱟᱨᱦᱚᱸ ᱤᱧ ᱡᱟᱦᱟᱸ ᱠᱚᱨᱮ ᱩᱱ ᱛᱮᱫᱚ ᱤᱧ ᱛᱚ ᱱᱚᱣᱟ ᱟᱵᱚ ᱫᱤᱥᱚᱢ ᱨᱮ ᱠᱚ, ᱡᱟᱦᱟᱸ ᱨᱮᱠᱚ ᱠᱚ ᱱᱮᱣᱛᱟᱧ, ᱛᱟᱛᱮ ᱱᱚᱨᱛᱷ ᱵᱮᱝᱜᱚᱞ ᱨᱮᱱᱟᱜ ᱢᱩᱨᱥᱤᱫᱟᱵᱟᱫᱽ ᱜᱮᱢ ᱞᱟᱹᱭ, ᱠᱤᱝᱵᱟ ᱫᱩᱢᱠᱟᱹ ᱜᱮᱢ ᱞᱟᱹᱭ, ᱥᱮ ᱱᱚᱛᱮ ᱟᱵᱚᱣᱟᱜ ᱚᱱᱟ ᱯᱩᱨᱩᱞᱤᱭᱟᱹ ᱵᱟᱸᱠᱩᱲᱟ ᱡᱟᱦᱟᱸ ᱠᱚᱨᱮ, ᱟᱫᱚ ᱤᱧ ᱪᱟᱞᱟᱜ ᱠᱷᱟᱱ ᱫᱚ ᱟᱫᱚ ᱱᱤᱥᱟᱱᱛ ᱪᱳᱠᱥᱤ ᱦᱚᱸᱧ ᱥᱚᱸᱜᱮ ᱛᱚᱨᱟᱭᱮᱭᱟ᱾ ᱟᱪᱪᱷᱟ᱾ ᱟᱫᱚ ᱚᱱᱠᱟᱛᱮ ᱟᱫᱚ ᱩᱱᱤᱭᱟᱜ ᱦᱚᱸ ᱩᱯᱨᱩᱢ ᱵᱟᱹᱲᱛᱤ ᱪᱟᱞᱟᱜ ᱠᱟᱱᱟ, ᱪᱚᱨᱪᱟ ᱦᱚᱸ ᱵᱟᱹᱲᱛᱤ ᱪᱟᱞᱟᱜ ᱠᱟᱱ ᱛᱟᱭᱟ, ᱱᱚᱝᱠᱟ ᱠᱟᱱᱟ᱾ ᱟᱫᱚ ᱪᱮᱫ ᱤᱭᱟᱹ ᱛᱮᱪᱚ ᱩᱱᱤ ᱦᱚᱸᱭ ᱵᱩᱡᱷᱟᱹᱣ ᱠᱮᱫᱟᱭ, ᱛᱚ ᱩᱱᱤ ᱫᱚ ᱤᱧ ᱟᱹᱰᱤ ᱥᱠᱳᱯ ᱮ ᱮᱢᱟᱫᱤᱧᱟᱭ᱾ ᱦᱮᱸ, ᱚᱱᱮ ᱡᱮ ᱵᱟᱦᱨᱮ ᱫᱤᱥᱚᱢ ᱪᱟᱞᱟᱜ ᱞᱟᱹᱜᱤᱫ, ᱵᱩᱡᱷᱟᱹᱣ ᱢᱮ, ᱚᱱᱟ ᱡᱟᱯᱟᱱ ᱵᱟᱨ ᱫᱷᱟᱣ ᱤᱧ ᱪᱟᱞᱟᱣ ᱠᱟᱱᱟ, ᱴᱳᱠᱤᱭᱳ ᱤᱭᱩᱱᱤᱵᱷᱟᱨᱥᱤᱴᱤ, ᱠᱤᱭᱳᱴᱳ ᱤᱭᱩᱱᱤᱵᱷᱟᱨᱥᱤᱴᱤ᱾ ᱟᱫᱚ ᱩᱱᱠᱩ ᱡᱟᱦᱟᱸᱭ ᱠᱚ, ᱩᱱᱤ ᱫᱚ ᱩᱱ ᱫᱚ ᱯᱳᱥᱴ ᱰᱚᱠ ᱮᱫᱟᱭ᱾ ᱦᱮᱸ, ᱵᱟ PhD ᱥᱚᱢᱚᱭ ᱨᱮᱦᱚᱸ ᱱᱚᱰᱮᱧ ᱤᱭᱟᱹ ᱟᱫᱮ ᱛᱟᱦᱮᱸᱫ᱾ ᱩᱱᱤ ᱫᱚ ᱯᱳᱥᱴ ᱰᱚᱠ ᱥᱚᱢᱚᱭ ᱨᱮ ᱩᱱᱠᱩ ᱫᱚ ᱢᱤᱫᱴᱮᱱ ᱢᱤᱫᱴᱮᱱ ᱯᱨᱚᱡᱮᱠᱴ ᱫᱟᱲᱮᱭᱟᱜᱼᱟ ᱠᱚ᱾ ᱫᱟᱲᱮᱭᱟᱜᱼᱟ ᱠᱚ, ᱟᱨ ᱚᱱᱟ ᱯᱨᱚᱡᱮᱠᱴ ᱨᱮ ᱨᱤᱥᱳᱨᱥ ᱯᱟᱨᱥᱮᱱ ᱞᱮᱠᱟ ᱛᱮᱠᱚ ᱦᱚᱦᱚ ᱫᱟᱲᱮᱭᱟᱠᱚ᱾ ᱟᱫᱚ ᱚᱱᱟ ᱞᱟᱹᱜᱤᱫ ᱛᱮ ᱟᱫᱚ ᱤᱧ ᱫᱚ ᱴᱳᱠᱤᱭᱳ ᱤᱭᱩᱱᱤᱵᱷᱟᱨᱥᱤᱴᱤ ᱨᱤᱥᱳᱨᱥ ᱯᱟᱨᱥᱮᱱ ᱞᱮᱠᱟᱛᱮ ᱦᱚᱦᱚ ᱟᱹᱫᱤᱧᱟ᱾ ᱟᱨᱚ ᱮᱴᱟᱜ ᱫᱤᱥᱚᱢ ᱨᱮᱱ ᱟᱡ ᱨᱮᱱ ᱜᱟᱛᱮ ᱠᱚ ᱢᱮᱱᱟᱜ ᱠᱚᱣᱟ᱾ ᱟᱫᱚ ᱛᱟᱦᱞᱮ ᱤᱧᱤᱧ ᱪᱟᱞᱟᱣ ᱮᱱ ᱠᱷᱟᱱ ᱫᱚ ᱟᱫᱚ ᱤᱱᱟᱹ ᱪᱟᱞᱟᱣ ᱨᱮ ᱟᱹᱰᱤ ᱜᱟᱱ ᱦᱚᱲᱟᱜ ᱠᱟᱹᱢᱤ ᱦᱩᱭᱩᱜ ᱠᱟᱱ ᱛᱟᱠᱚ, ᱠᱩᱞᱤᱭᱤᱧ ᱠᱟᱱᱟ ᱠᱚ, "ᱱᱚᱣᱟ ᱛᱟᱯᱮ ᱪᱮᱫ, ᱦᱟᱱᱟ ᱛᱟᱯᱮ ᱪᱮᱫ?" ᱱᱚᱣᱟ ᱠᱚ ᱤᱭᱟᱹ ᱦᱩᱭᱩᱜ ᱠᱟᱱᱟ᱾ ᱟᱫᱚ ᱚᱸᱰᱮ ᱪᱟᱞᱟᱜ ᱦᱤᱡᱩᱜ ᱨᱮᱭᱟᱜ ᱦᱚᱸ ᱟᱡ ᱦᱚᱸᱭ ᱜᱚᱲᱚᱣᱟᱹᱧ ᱠᱟᱱᱟᱭ, ᱠᱤᱪᱷᱩ ᱯᱩᱭᱥᱟᱹ ᱦᱚᱸᱧ ᱧᱟᱢ ᱠᱮᱫᱟ, ᱤᱧᱟᱹᱜ ᱦᱚᱸ ᱫᱤᱥᱚᱢ ᱧᱮᱞ ᱦᱩᱭᱱᱟ, ᱩᱱᱠᱩ ᱠᱚᱣᱟᱜ ᱦᱚᱸ ᱤᱭᱟᱹ ᱦᱩᱭᱱᱟ᱾ ᱥᱟᱶ ᱥᱟᱶᱛᱮ ᱟᱵᱚ ᱥᱟᱱᱛᱟᱲᱤ ᱯᱟᱹᱨᱥᱤ ᱨᱮᱭᱟᱜ ᱡᱩᱫᱤ ᱡᱟᱦᱟᱸ ᱛᱤᱱᱟᱹᱜ ᱜᱮ ᱟᱵᱚᱨᱮᱱ ᱵᱟᱦᱨᱮ ᱫᱤᱥᱚᱢ ᱨᱤᱥᱟᱨᱪ ᱥᱠᱚᱞᱟᱨ ᱠᱚ ᱢᱮᱱᱟᱜ ᱠᱚᱣᱟ, ᱢᱮᱱᱠᱷᱟᱱ ᱯᱟᱥᱮᱡ ᱡᱚᱛᱚ ᱠᱷᱚᱱ ᱵᱮᱥᱤ ᱱᱤᱥᱟᱱᱛ ᱪᱚᱠᱥᱤ ᱜᱮ ᱵᱟᱦᱨᱮ ᱫᱤᱥᱚᱢ ᱨᱮ ᱡᱟᱦᱟᱸ ᱛᱤᱱᱟᱹᱜ ᱰᱚᱠᱩᱢᱮᱱᱴ ᱦᱚᱸ ᱚᱱᱟ, ᱢᱟᱱᱮ ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱦᱟᱸ ᱛᱤᱱᱟᱹᱜ ᱚᱱᱚᱞᱤᱭᱟᱹ ᱠᱚᱣᱟᱜ ᱯᱩᱛᱷᱤ ᱠᱚ ᱧᱟᱢ ᱠᱟᱫᱟᱭ, ᱟᱫᱚ ᱚᱱᱟ ᱠᱚ ᱤᱭᱩᱱᱤᱵᱷᱟᱨᱥᱤᱴᱤ ᱨᱮ ᱚᱱᱟ ᱠᱚᱭ ᱥᱚᱫᱚᱨ ᱥᱟᱢᱟᱝ ᱠᱟᱫᱟ ᱮᱵᱚᱝ ᱚᱱᱟ ᱠᱚᱫᱚ ᱱᱤᱛᱚᱝ ᱜᱚᱵᱮᱥᱚᱱᱟ ᱨᱮᱱᱟᱜ ᱠᱟᱹᱢᱤ ᱨᱮ ᱞᱟᱜᱟᱜ ᱠᱟᱱᱟ᱾ ᱨᱮ ᱞᱟᱜᱟᱜ ᱠᱟᱱᱟ᱾ ᱵᱟᱝ, ᱟᱹᱰᱤ ᱱᱟᱯᱟᱭ ᱠᱟᱛᱷᱟ᱾ ᱟᱫᱚ ᱱᱚᱝᱠᱟ ᱛᱤᱱᱟᱹᱜ ᱫᱤᱥᱚᱢ? ᱡᱟᱯᱟᱱ, ᱵᱟᱝᱞᱟᱫᱮᱥ, ᱡᱟᱯᱟᱱ, ᱟᱫᱚ ᱪᱟᱞᱟᱜ ᱦᱚᱨ ᱨᱮ ᱤᱧᱟᱹᱜ ᱯᱟᱲᱟᱜ ᱛᱤᱧᱟᱹ ᱪᱤᱱ, ᱪᱤᱱ ᱨᱮᱦᱚᱸᱧ ᱛᱟᱦᱮᱸ ᱠᱟᱱᱟ᱾ ᱛᱟᱦᱮᱸ ᱠᱟᱱᱟ, ᱟᱪᱪᱷᱟ᱾ ᱟᱫᱚ ᱪᱤᱱ ᱟᱛᱮᱫ ᱦᱚᱸ ᱚᱞ ᱢᱮᱱᱟᱜ ᱛᱤᱧᱟᱹ᱾ ᱦᱮᱸ, ᱦᱮᱸ᱾ ᱟᱨ ᱱᱮᱯᱟᱞ ᱦᱚᱸᱧ ᱪᱟᱞᱟᱣ ᱠᱟᱱᱟ᱾ ᱦᱮᱸ, ᱦᱮᱸ, ᱦᱮᱸ᱾ ᱟᱨ ᱱᱤᱭᱟᱹ ᱦᱚᱭᱛᱚ ᱟᱨᱚ ᱞᱚᱜᱚᱱ ᱜᱮ ᱟᱨᱚ ᱦᱚᱭᱛᱚ ᱟᱨᱚ ᱵᱟᱦᱨᱮ ᱫᱤᱥᱚᱢ, ᱞᱟᱣᱩᱥ ᱠᱤᱝᱵᱟ ᱤᱭᱟᱹᱧ ᱟᱫᱚ ᱠᱟᱹᱴᱤᱡ ᱢᱟᱪᱷᱟ ᱛᱮᱧ ᱠᱩᱞᱤᱭᱮᱫ ᱵᱚᱱᱟ, ᱟᱵᱚ ᱢᱟ ᱥᱟᱱᱛᱟᱞ ᱵᱤᱨ ᱫᱤᱥᱚᱢ ᱦᱚᱲ ᱠᱟᱱᱟ ᱵᱚᱱ᱾ ᱟᱫᱚ ᱱᱤᱭᱟᱹ ᱡᱩᱜᱽ ᱨᱮ ᱟᱵᱚ ᱟᱢᱮᱨᱤᱠᱟ ᱥᱮ ᱪᱤᱱ ᱥᱮ ᱡᱟᱯᱟᱱ ᱥᱟᱶᱛᱮ ᱚᱠᱟ ᱡᱟᱭᱜᱟ ᱨᱮ ᱢᱮᱱᱟᱜ ᱵᱚᱱᱟ ᱟᱵᱚ ᱥᱟᱱᱛᱟᱲ ᱦᱚᱯᱚᱱ? ᱞᱟᱹᱭ ᱞᱮᱠᱷᱟᱱ, ᱥᱟᱹᱨᱤᱜᱮ ᱟᱵᱚ ᱚᱞᱚᱜ ᱯᱟᱲᱦᱟᱣ ᱛᱮᱵᱚᱱ ᱛᱟᱭᱚᱢᱟ, ᱴᱷᱤᱠ ᱜᱮᱭᱟ᱾ ᱢᱮᱱᱠᱷᱟᱱ ᱨᱚᱲ ᱟᱨ ᱞᱟᱠᱪᱟᱨ ᱛᱮᱫᱚ ᱮᱠᱫᱚᱢ ᱟᱹᱰᱤ ᱮᱴᱟᱜ ᱮᱴᱟᱜ ᱫᱤᱥᱚᱢ ᱨᱮᱱ ᱚᱨᱟᱥᱚᱨᱟ ᱠᱟᱱᱟ ᱵᱚᱱ᱾ ᱟᱪᱪᱷᱟ᱾ ᱪᱮᱫ ᱞᱮᱠᱟᱨᱮ? ᱠᱟᱞᱪᱟᱨ ᱛᱮᱦᱚᱸ᱾ ᱡᱮᱢᱚᱱ ᱡᱟᱯᱟᱱ ᱫᱤᱥᱚᱢ ᱫᱚ ᱡᱚᱛᱚ ᱦᱚᱲ ᱜᱮᱠᱚ ᱞᱟᱹᱭᱟ, ᱥᱟᱹᱨᱤ ᱦᱚᱸ ᱠᱟᱱᱟ, ᱡᱮ ᱩᱱᱠᱩ ᱫᱚ ᱫᱤᱥᱚᱢ ᱞᱮᱠᱟ ᱛᱮᱫᱚ ᱟᱹᱰᱤ ᱮᱰᱵᱷᱟᱱᱥ ᱠᱟᱱᱟ ᱠᱚ, ᱟᱥᱚᱠᱟᱭᱛᱮ ᱤᱞᱮᱠᱴᱨᱚᱱᱤᱠ ᱛᱮ᱾ ᱦᱮᱸ, ᱤᱞᱮᱠᱴᱨᱚᱱᱤᱠ ᱤᱭᱟᱹᱛᱮ ᱜᱚᱴᱟ ᱫᱚ ᱣᱟᱨᱞᱰ ᱨᱮ ᱵᱮᱥᱤ ᱱᱩᱠᱩ ᱠᱚ ᱞᱟᱦᱟᱣ ᱠᱟᱱᱟ᱾ ᱟᱨ ᱚᱱᱟ ᱞᱟᱦᱟᱜ ᱨᱮᱱᱟᱜ ᱤᱧ ᱢᱩᱞ ᱤᱭᱟᱹ ᱡᱤᱱᱤᱥ ᱤᱧ ᱧᱮᱞ ᱠᱟᱫᱟ, ᱩᱱᱠᱩ ᱡᱟᱯᱟᱱᱤᱡᱽ ᱠᱚᱣᱟᱜ ᱞᱟᱠᱪᱟᱨ, ᱯᱟᱹᱛᱭᱟᱹᱣ, ᱩᱱᱠᱩᱣᱟᱜ ᱵᱤᱞᱤᱵᱷ, ᱟᱠᱚᱣᱟᱜ ᱡᱤᱭᱚᱱ ᱟᱨ ᱟᱵᱚ ᱦᱚᱲ ᱦᱚᱯᱚᱱ ᱥᱮ ᱟᱹᱫᱤᱵᱟᱹᱥᱤ ᱠᱚᱣᱟᱜ ᱡᱤᱭᱚᱱ ᱥᱚᱸᱜᱮ ᱫᱚ ᱯᱨᱟᱭ ᱦᱩᱵᱦᱩ ᱢᱤᱞ ᱢᱮᱱᱟᱜᱼᱟ᱾ ᱟᱪᱪᱷᱟ, ᱢᱟᱱᱮ ᱦᱩᱵᱦᱩ ᱢᱤᱞ ᱢᱮᱱᱟᱜᱼᱟ᱾ ᱢᱟᱱᱮ ᱛᱟᱦᱮᱱ, ᱦᱮᱸ᱾ ᱢᱟᱱᱮ ᱟᱫᱚ ᱤᱧᱟᱹᱜ ᱡᱟᱦᱟᱸ ᱦᱩᱫᱤᱥ ᱠᱟᱱᱟ, ᱡᱟᱦᱟᱸ ᱴᱷᱮᱱ ᱤᱧ ᱚᱱᱛᱮ ᱠᱷᱚᱱ ᱵᱟᱲᱟᱭ ᱠᱟᱛᱮ ᱱᱤᱭᱟᱹ ᱤᱭᱟᱹ ᱦᱩᱭᱩᱜ ᱠᱟᱱᱟ ᱡᱮ ᱤᱧ ᱯᱚᱨᱚᱵᱚᱨᱛᱤ ᱠᱟᱞ ᱨᱮ ᱤᱧ ᱟᱹᱰᱤ ᱜᱚᱨᱚᱵᱽ ᱵᱩᱡᱷᱟᱹᱣ ᱟᱹᱧ ᱥᱮ ᱟᱵᱚ ᱱᱤᱭᱟᱹ ᱟᱹᱰᱤ ᱦᱚᱲᱤᱧ ᱢᱮᱛᱟ ᱠᱚᱣᱟ ᱡᱮ ᱟᱵᱚ ᱡᱟᱦᱟᱸ ᱯᱟᱹᱛᱭᱟᱹᱣ ᱨᱮ ᱢᱮᱱᱟᱜ ᱵᱚᱱᱟ, ᱱᱚᱣᱟ ᱯᱟᱹᱛᱭᱟᱹᱣ ᱡᱩᱫᱤ ᱜᱚᱴᱟ ᱵᱷᱟᱨᱚᱛᱵᱟᱥᱤ ᱠᱚ ᱦᱩᱭ ᱠᱚᱜᱼᱟ ᱵᱟᱝ, ᱟᱪᱪᱷᱟ᱾ ᱛᱮᱦᱮᱧ ᱡᱟᱯᱟᱱ ᱠᱷᱚᱱ, ᱟᱢᱮᱨᱤᱠᱟ ᱠᱷᱚᱱ ᱡᱚᱛᱚ ᱠᱷᱚᱱ ᱴᱚᱯ ᱫᱤᱥᱚᱢ ᱦᱩᱭ ᱠᱚᱜᱼᱟ᱾ ᱫᱤᱥᱚᱢ ᱦᱩᱭ ᱠᱚᱜᱼᱟ᱾ ᱪᱮᱫ ᱚᱱᱟ ᱫᱚ? ᱡᱮᱢᱚᱱ ᱡᱟᱯᱟᱱ ᱫᱤᱥᱚᱢ ᱮᱲᱮ ᱵᱟᱝ ᱠᱚ ᱨᱚᱲᱟ, ᱠᱚᱨᱟᱯᱥᱚᱱ ᱢᱟᱱᱮ ᱤᱭᱟᱹ ᱵᱟᱹᱱᱩᱜᱼᱟ, ᱡᱤᱨᱳ᱾ ᱵᱟᱹᱱᱩᱜᱼᱟ, ᱡᱤᱨᱳ᱾ ᱮᱠᱫᱚᱢ ᱮᱲᱮ ᱠᱟᱛᱷᱟ ᱵᱟᱝ ᱠᱚ ᱞᱟᱹᱭᱟ᱾ ᱯᱟᱹᱛᱭᱟᱹᱣ ᱱᱚᱝᱠᱟᱱ ᱡᱤᱱᱤᱥ ᱠᱟᱱ ᱛᱟᱠᱚᱣᱟ᱾ ᱟᱨ ᱚᱱᱟ ᱫᱚ ᱟᱵᱚ ᱦᱚᱲ ᱦᱚᱯᱚᱱ ᱠᱚᱨᱮ ᱤᱧ ᱯᱟᱲᱦᱟᱜ ᱡᱤᱭᱚᱱ ᱥᱚᱢᱚᱭ ᱨᱮᱦᱚᱸᱧ ᱧᱮᱞ ᱠᱟᱫᱟ, ᱟᱵᱚ ᱦᱚᱲ ᱦᱚᱯᱚᱱ ᱠᱚ ᱢᱟᱱᱮ ᱮᱲᱮ ᱠᱟᱛᱷᱟ ᱨᱚᱲ ᱫᱚ ᱟᱹᱰᱤ ᱵᱚᱛᱚᱨ ᱠᱚ ᱵᱩᱡᱷᱟᱹᱣᱟ᱾ ᱵᱚᱛᱚᱨ ᱠᱚ ᱵᱩᱡᱷᱟᱹᱣᱟ᱾ ᱫᱤᱠᱩ ᱠᱚᱣᱟᱜ ᱥᱩᱨ ᱥᱩᱨ ᱛᱮ ᱢᱤᱫ ᱵᱟᱨ ᱠᱚ ᱮᱲᱮ ᱠᱟᱛᱷᱟ ᱞᱟᱹᱭ ᱠᱟᱛᱮ ᱨᱮᱦᱚᱸ, ᱚᱱᱟ ᱫᱚ ᱢᱟᱱᱮ ᱚᱠᱚᱭ ᱢᱤᱫ ᱫᱤᱱ ᱵᱟᱨ ᱫᱤᱱ ᱛᱮᱜᱮ ᱚᱱᱟ ᱮᱲᱮ ᱠᱟᱛᱷᱟ ᱫᱚ ᱥᱚᱫᱚᱨᱚᱜ ᱛᱟᱭᱟ, ᱵᱟᱭ ᱤᱭᱟᱹ ᱫᱟᱲᱮᱭᱟᱜᱼᱟ, ᱵᱟᱭ ᱫᱚᱦᱚ ᱫᱟᱲᱮᱭᱟᱜᱼᱟ᱾ ᱟᱨ ᱦᱚᱲ ᱦᱚᱸ ᱮᱲᱮᱜ ᱫᱚ ᱵᱟᱝ ᱠᱚ ᱢᱚᱱᱮ ᱠᱚᱣᱟ᱾ ᱦᱮᱸ, ᱟᱨ ᱟᱡ ᱮ ᱮᱲᱮ ᱦᱚᱪᱚᱜ ᱠᱟᱱ ᱨᱮᱦᱚᱸ ᱩᱱᱤ ᱢᱮᱱᱫᱟ, "ᱦᱮᱸ, ᱢᱟ ᱛᱚᱵᱮ, ᱟᱢ ᱫᱚ ᱵᱟᱢ ᱢᱟᱨᱟᱝᱚᱜᱼᱟ", ᱱᱚᱣᱟᱭ ᱦᱩᱫᱤᱥᱮ᱾ ᱮᱠᱫᱚᱢ ᱱᱚᱣᱟ ᱢᱮᱱᱴᱟᱞᱤᱴᱤ ᱫᱚ ᱮᱠᱫᱚᱢ ᱡᱟᱯᱟᱱᱤᱡ ᱠᱚᱣᱟᱜ ᱠᱟᱱᱟ᱾ ᱦᱳᱭ᱾ ᱛᱟᱦᱚᱞᱮ ᱪᱮᱫ ᱞᱮᱠᱟᱢ ᱟᱹᱭᱠᱟᱹᱣᱮᱫ ᱛᱟᱵᱚᱱᱟ ᱚᱸᱰᱮ ᱥᱟᱹᱨᱤ ᱨᱚᱲ ᱛᱮᱢᱟ ᱮᱲᱮ ᱵᱟᱝ ᱨᱚᱲ ᱛᱮᱠᱚ ᱞᱟᱦᱟᱭᱮᱱᱟ, ᱛᱟᱦᱚᱞᱮ ᱟᱵᱚ ᱱᱚᱰᱮ ᱥᱟᱹᱨᱤ ᱨᱚᱲ ᱛᱮ ᱟᱵᱚ ᱥᱚᱨᱠᱟᱨ ᱱᱚᱰᱮ ᱪᱟᱵᱟ ᱤᱫᱤᱭᱮᱫ ᱵᱚᱱᱟ? ᱥᱟᱹᱨᱤ ᱨᱚᱲ ᱛᱮ ᱱᱤᱛᱚᱝ ᱱᱚᱰᱮᱱᱟᱜ ᱡᱟᱦᱟᱸ ᱜᱚᱴᱟ ᱤᱱᱰᱤᱭᱟ ᱜᱮ, ᱜᱚᱴᱟ ᱵᱷᱟᱨᱚᱛ ᱫᱤᱥᱚᱢ ᱜᱮ ᱱᱤᱡᱮᱨ ᱫᱤᱥᱚᱢ ᱱᱤᱭᱮ ᱤᱧ ᱚᱸᱰᱮ ᱠᱷᱚᱱ ᱢᱤᱫᱴᱮᱱ ᱚᱱᱚᱬᱦᱮᱧ ᱚᱞ ᱞᱮᱫᱟ ᱮᱵᱚᱝ ᱞᱟᱹᱭ ᱞᱤᱫᱟᱹᱧ, ᱡᱚᱛᱚ ᱠᱷᱚᱱ ᱥᱚᱨᱮᱥ ᱫᱤᱥᱚᱢ᱾ ᱩᱱ ᱥᱚᱢᱚᱭ ᱟᱵᱚᱨᱮᱱ ᱟᱵᱟᱨ ᱠᱚ ᱛᱩᱞᱟᱹ ᱡᱚᱠᱷᱟ ᱠᱚ ᱢᱮᱱᱫᱟ, "ᱟᱢᱟᱜ ᱡᱟᱱᱟᱢ ᱫᱤᱥᱚᱢ ᱫᱚ ᱵᱟᱹᱲᱤᱡ ᱜᱮᱛᱟᱢᱟ?" ᱵᱟᱝ, ᱡᱟᱱᱟᱢ ᱫᱤᱥᱚᱢ ᱫᱚ ᱡᱟᱦᱟᱸ ᱫᱤᱥᱚᱢ ᱨᱮᱱ ᱠᱚᱵᱤ ᱜᱮ ᱦᱩᱭᱩᱜ, ᱚᱱᱚᱞ ᱦᱩᱭᱩᱜ ᱠᱟᱱ, ᱚᱱᱮ ᱡᱟᱱᱟᱢ ᱫᱤᱥᱚᱢ, ᱡᱟᱱᱟᱢ ᱟᱹᱛᱩ ᱥᱮ ᱡᱟᱱᱟᱢ ᱟᱭᱳ ᱠᱷᱚᱱ ᱥᱚᱨᱚᱥ ᱫᱚ ᱵᱟᱝ ᱠᱚ ᱦᱩᱭᱩᱜᱼᱟ᱾ ᱢᱮᱱᱠᱷᱟᱱ ᱯᱟᱨᱥᱯᱮᱠᱴᱤᱵᱷ ᱥᱮ ᱤᱭᱟᱹ ᱞᱮᱠᱟᱛᱮ ᱡᱩᱫᱤᱢ ᱧᱮᱞᱟ, ᱛᱟᱦᱚᱞᱮ ᱠᱷᱟᱱ ᱞᱟᱹᱞᱟᱹᱭ ᱛᱮᱜᱮ ᱦᱩᱭᱩᱜᱼᱟ ᱡᱮ, ᱢᱟᱱᱮ, ᱡᱟᱯᱟᱱ ᱫᱚ ᱟᱹᱰᱤ ᱢᱚᱡᱽ ᱫᱤᱥᱚᱢ ᱠᱟᱱᱟ᱾ ᱦᱮᱸ? ᱟᱫᱚ ᱚᱱᱟ ᱞᱮᱠᱟᱛᱮ ᱡᱩᱫᱤ ᱱᱚᱰᱮᱱᱟᱜ ᱡᱟᱦᱟᱸ ᱠᱟᱛᱷᱟ ᱟᱢ ᱵᱟᱲᱟᱭ ᱥᱟᱱᱟᱭᱮᱫ ᱢᱮᱭᱟ, ᱡᱮ ᱟᱵᱚ ᱥᱟᱹᱨᱤ ᱠᱟᱛᱷᱟ ᱞᱟᱹᱭ ᱞᱮᱠᱷᱟᱱ ᱱᱚᱰᱮ ᱜᱚᱴᱟ ᱫᱤᱥᱚᱢ ᱜᱮᱛᱚ ᱠᱚᱨᱟᱯᱥᱚᱱ ᱠᱟᱱᱟ᱾ ᱱᱤᱛᱚᱝ ᱱᱚᱰᱮ ᱡᱤᱭᱚᱱ ᱠᱷᱟᱸᱰᱟᱣ ᱟᱹᱰᱤ ᱢᱩᱥᱠᱤᱞ᱾ ᱟᱵᱚ ᱦᱚᱸ ᱱᱤᱛᱚᱝ ᱦᱚᱲ ᱥᱚᱸᱜᱮ, ᱮᱴᱟᱜ ᱥᱚᱢᱟᱡᱽ ᱥᱚᱸᱜᱮ ᱥᱩᱨ ᱥᱩᱨ ᱛᱟᱦᱮᱸ ᱛᱟᱦᱮᱸ ᱛᱮ ᱟᱵᱚ ᱦᱚᱸᱵᱚᱱ ᱪᱟᱹᱴᱭᱟᱹ ᱟᱠᱟᱱᱟ, ᱮᱲᱮ ᱠᱟᱛᱷᱟ ᱢᱟ ᱦᱟᱢᱮᱥᱟᱭ ᱵᱚᱱ ᱞᱟᱹᱭᱮᱫ᱾ ᱱᱤᱛᱚᱝ ᱚᱱᱟ ᱜᱚᱨᱚᱵᱽ ᱨᱮᱭᱟᱜ ᱡᱟᱭᱜᱟ ᱫᱚ ᱵᱟᱹᱱᱩᱜᱼᱟ᱾ ᱢᱮᱱᱠᱷᱟᱱ ᱢᱟᱭᱟᱝ ᱫᱚ ᱵᱟᱝ ᱵᱚᱫᱚᱞᱚᱜᱼᱟ᱾ ᱟᱢ ᱡᱟᱦᱟᱸ ᱛᱤᱱᱟᱹᱜ ᱮᱲᱮ ᱠᱟᱛᱷᱟ ᱞᱟᱹᱭ ᱢᱮ ᱨᱮᱦᱚᱸ, ᱦᱮᱸ, ᱦᱚᱸᱜᱼᱚᱱᱟ ᱡᱮ ᱚᱠᱟ ᱴᱷᱮᱱ ᱪᱚᱝ, ᱚᱠᱟ ᱴᱷᱮᱱ ᱴᱷᱤᱠ ᱥᱚᱫᱚᱨᱚᱜ ᱜᱮᱭᱟ ᱟᱢ ᱥᱟᱹᱨᱤ ᱨᱚᱲ᱾ ᱢᱟᱱᱮ ᱚᱱᱟ ᱥᱟᱹᱨᱤ ᱠᱟᱛᱷᱟ, ᱵᱚᱞᱮ ᱥᱟᱹᱨᱤ ᱨᱚᱲ ᱛᱮᱜᱮ ᱟᱵᱚᱣᱟᱜ ᱦᱟᱥᱟ, ᱵᱷᱟᱥᱟ, ᱡᱚᱢᱤ ᱡᱟᱭᱜᱟ ᱥᱚᱵ ᱪᱟᱞᱟᱜ ᱠᱟᱱ ᱛᱟᱵᱚᱱᱟ᱾ ᱵᱟᱹᱦᱩ ᱵᱤᱴᱤ ᱡᱚᱛᱚ ᱠᱚᱜᱮ ᱱᱤᱞᱟᱹᱢ ᱪᱟᱞᱟᱜ ᱠᱟᱱᱟ ᱱᱤᱛᱚᱜ, ᱫᱷᱚᱨᱚᱢ ᱠᱚᱨᱚᱢ ᱥᱚᱵ ᱠᱤᱪᱷᱩ ᱜᱮ᱾ ᱥᱟᱹᱨᱤ ᱠᱟᱛᱷᱟ᱾ ᱟᱫᱚ ᱱᱚᱣᱟ ᱠᱚ ᱛᱟᱞᱟᱨᱮ ᱟᱨ ᱢᱤᱫᱴᱮᱱ ᱠᱤᱛᱟᱹᱵ, ᱦᱤᱨᱳᱥᱤᱢᱟ᱾ ᱟᱫᱚ ᱱᱚᱣᱟ ᱢᱟ ᱡᱟᱯᱟᱱ᱾ ᱟᱨ ᱦᱤᱨᱳᱥᱤᱢᱟ ᱧᱩᱛᱩᱢ ᱟᱸᱡᱚᱢ ᱥᱟᱶ ᱛᱮᱜᱮ ᱵᱚᱛᱚᱨ ᱜᱮ ᱵᱩᱡᱷᱟᱹᱜ ᱠᱟᱱᱟ᱾ ᱚᱸᱰᱮ ᱢᱟ ᱯᱚᱨᱢᱟᱱᱩ ᱵᱚᱢ ᱠᱚ ᱚᱴᱮᱡ ᱞᱮᱫᱟ᱾ ᱦᱮᱸ, ᱟᱫᱚ ᱱᱚᱜᱼᱚ ᱱᱚᱣᱟ ᱛᱟᱲᱟᱢ ᱰᱟᱦᱟᱨ ᱨᱮᱱᱟᱜ ᱚᱠᱟ ᱞᱮᱠᱟᱱ ᱯᱩᱛᱷᱤ ᱛᱟᱢ? ᱱᱚᱣᱟ ᱦᱤᱨᱳᱥᱤᱢᱟ, ᱦᱚᱦᱚᱭᱮᱫᱟ ᱦᱤᱨᱳᱥᱤᱢᱟ, ᱢᱟᱱᱮ ᱤᱧ ᱦᱤᱨᱳᱥᱤᱢᱟ ᱡᱟᱭᱜᱟᱧ ᱪᱟᱞᱟᱣ ᱠᱟᱱᱟ, ᱧᱮᱞ ᱠᱟᱫᱟᱹᱧ ᱚᱱᱟ ᱨᱮᱱᱟᱜ ᱡᱟᱭᱜᱟ ᱨᱮ᱾ ᱚᱱᱮ ᱡᱮ ᱤᱧ ᱡᱟᱦᱟᱸ ᱡᱟᱭᱜᱟ ᱛᱤᱧ ᱛᱟᱲᱟᱢ ᱠᱟᱱᱟ, ᱥᱮ ᱚᱱᱟ ᱯᱩᱨᱟᱹ ᱮᱞᱟᱠᱟ, ᱚᱱᱟ ᱞᱟᱛᱟᱨ ᱨᱮ ᱡᱮ ᱛᱤᱱᱟᱹᱜ ᱜᱚᱡ ᱦᱚᱲᱟᱜ ᱤᱭᱟᱹ ᱠᱟᱱᱟ᱾ ᱟᱨ ᱚᱸᱰᱮ ᱢᱮᱫ ᱛᱮ ᱧᱮᱞ ᱠᱟᱛᱮ ᱚᱠᱟᱨᱮ ᱚᱠᱟ ᱴᱷᱮᱱ ᱪᱮᱫ ᱠᱚ ᱦᱩᱭ ᱞᱮᱱᱟ, ᱚᱱᱟ ᱫᱚ ᱟᱹᱰᱤ ᱮᱠᱫᱚᱢ ᱚᱱᱟ ᱡᱟᱭᱜᱟ ᱪᱟᱞᱟᱣ ᱠᱟᱛᱮ ᱨᱚᱲ ᱜᱮ ᱛᱷᱤᱨᱚᱜ ᱛᱟᱢᱟ᱾ ᱮᱠᱫᱚᱢ ᱱᱤᱛ ᱦᱚᱸ ᱚᱱᱟ ᱨᱮᱱᱟᱜ ᱱᱤᱥᱟᱱ, ᱱᱤᱛ ᱦᱚᱸ ᱱᱤᱥᱟᱱ ᱢᱮᱱᱟᱜ ᱜᱮᱭᱟ᱾ ᱟᱨ ᱱᱤᱛ ᱦᱚᱸ ᱵᱟᱝ ᱱᱚᱝᱠᱟ ᱟᱸᱡᱚᱢᱚᱜ ᱠᱟᱱᱟ, ᱵᱚᱞᱮ ᱜᱤᱫᱽᱨᱟᱹ ᱠᱚ ᱚᱱᱠᱟ ᱠᱚ ᱡᱚᱱᱢᱚᱜ ᱠᱟᱱᱟ᱾ ᱦᱮᱸ, ᱦᱮᱸ, ᱱᱤᱛᱚᱝ ᱦᱚᱸ ᱚᱱᱠᱟ, ᱱᱤᱛᱚᱝ ᱚᱱᱟ ᱫᱤᱥᱚᱢ ᱨᱮ ᱱᱚᱝᱠᱟ, ᱢᱟᱱᱮ ᱱᱤᱛᱚᱝ ᱵᱟᱯᱞᱟᱜ ᱵᱟᱝ ᱠᱚ ᱵᱷᱚᱨᱥᱟᱭᱟ, ᱵᱟᱯᱞᱟ ᱞᱮᱱᱠᱷᱟᱱ ᱜᱤᱫᱟᱹᱨ ᱯᱤᱫᱟᱹᱨ ᱵᱟᱝ ᱠᱚ ᱵᱷᱚᱨᱥᱟᱭᱟ᱾ ᱮᱠᱷᱚᱱ ᱚᱱᱠᱟᱱ ᱜᱤᱫᱟᱹᱨ ᱯᱤᱫᱟᱹᱨ ᱦᱩᱭ ᱞᱮᱱᱠᱷᱟᱱ ᱱᱤᱛᱚᱝ ᱦᱚᱭᱛᱳ ᱚᱱᱠᱟᱱ ᱦᱮᱱᱰᱤᱠᱮᱯ ᱜᱤᱫᱽᱨᱟᱹᱭ ᱡᱚᱱᱢᱚᱭᱮᱱᱟ, ᱚᱱᱟ ᱨᱮ ᱢᱩᱥᱠᱤᱞ ᱠᱟᱱᱟ᱾ ᱟᱫᱚ ᱚᱱᱟ ᱡᱟᱦᱟᱸ ᱡᱟᱭᱜᱟ ᱦᱤᱨᱚᱱ ᱥᱚᱵᱷᱟ, ᱚᱸᱰᱮᱱᱟᱜ ᱛᱷᱚᱲᱟ ᱠᱟᱹᱦᱱᱤ ᱞᱟᱹᱭ ᱛᱟᱵᱚᱱ ᱯᱮ, ᱞᱟᱹᱭ ᱛᱟᱵᱚᱱ ᱢᱮ, ᱢᱟᱱᱮ ᱪᱮᱫ ᱞᱮᱠᱟ ᱵᱚᱢ ᱠᱚ ᱚᱴᱮᱡ ᱞᱮᱫᱟ ᱟᱨ ᱪᱮᱫ ᱞᱮᱠᱟ ᱦᱩᱭ ᱞᱮᱱᱟ ᱟᱨ ᱱᱤᱛᱚᱜ ᱪᱮᱫ ᱚᱵᱚᱥᱛᱟ ᱨᱮ ᱢᱮᱱᱟᱜᱼᱟ? ᱦᱮᱸ, ᱚᱱᱟ ᱠᱚ ᱠᱟᱛᱷᱟ ᱜᱮ ᱱᱚᱣᱟ ᱵᱳᱭ ᱨᱮᱦᱚᱸ ᱡᱩᱫᱤ ᱢᱮᱱᱟᱜᱼᱟ, ᱮᱱᱦᱚᱸ ᱡᱚᱛᱚ ᱜᱮ ᱮᱢᱱᱤ ᱫᱚᱵᱚᱱ ᱵᱟᱲᱟᱭᱟ, ᱚᱱᱟ ᱦᱤᱥᱴᱨᱤ, ᱞᱳᱠᱟᱞ ᱦᱤᱥᱴᱨᱤ ᱫᱚ᱾ ᱡᱟᱦᱟᱸ ᱠᱟᱛᱷᱟ ᱵᱟᱝ ᱵᱚᱱ ᱵᱟᱲᱟᱭᱟ, ᱤᱧ ᱫᱚ ᱯᱟᱥᱮᱡ ᱚᱱᱟᱜᱤᱧ ᱞᱟᱹᱭ ᱞᱮᱠᱷᱟᱱ ᱵᱷᱟᱜᱤᱜᱼᱟ᱾ ᱡᱟᱦᱟᱸ ᱦᱩᱭ ᱞᱮᱱ ᱫᱚ, ᱡᱮ ᱱᱚᱣᱟ ᱛᱚ ᱟᱢᱮᱨᱤᱠᱟ ᱟᱨ ᱱᱚᱣᱟ ᱫᱚ ᱵᱤᱥᱥᱚ ᱡᱩᱫᱽᱫᱷᱚ ᱦᱩᱭ ᱥᱚᱢᱚᱭ ᱨᱮᱱᱟᱜ ᱜᱷᱚᱴᱚᱱᱟ ᱠᱟᱱᱟ, ᱚᱱᱟ ᱫᱚ ᱥᱴᱳᱨᱤ ᱨᱮᱵᱚᱱ ᱵᱟᱲᱟᱭᱟ᱾ ᱵᱟᱲᱟᱭ ᱜᱮᱭᱟ, ᱦᱮᱸ᱾ ᱢᱮᱱᱠᱷᱟᱱ ᱚᱸᱰᱮ ᱨᱮᱱᱟᱜ ᱡᱟᱦᱟᱸ ᱤᱧ ᱧᱮᱞ ᱠᱟᱛᱮ ᱩᱱᱠᱩ ᱨᱮᱱ, ᱩᱱᱠᱩ ᱡᱟᱦᱟᱸᱭ ᱠᱚ ᱱᱤᱛᱚᱝ ᱦᱚᱸ ᱢᱟᱱᱮ ᱵᱚᱭᱮᱥ ᱟᱠᱟᱱᱟ ᱠᱚ, ᱵᱤᱠᱚᱞᱟᱝᱜᱚ ᱠᱟᱛᱮ ᱟᱠᱚᱣᱟᱜ ᱯᱨᱚᱛᱛᱚᱠᱠᱷᱚ ᱚᱵᱷᱤᱜᱽᱜᱚᱛᱟ ᱢᱮᱱᱟᱜ ᱛᱟᱠᱚᱣᱟ, ᱧᱮᱞ ᱟᱠᱟᱫᱟ ᱠᱚ ᱪᱮᱫ ᱞᱮᱠᱟ ᱢᱟᱱᱮ ᱵᱤᱡᱽᱞᱤ ᱠᱟᱛᱮ ᱮᱠᱫᱚᱢ ᱚᱱᱟ ᱧᱩᱨ ᱮᱱᱟ ᱱᱚᱝᱠᱟ ᱠᱟᱛᱮ, ᱦᱮᱸ, ᱚᱱᱟ ᱨᱮᱱᱟᱜ 2-4 ᱠᱤᱞᱳᱢᱤᱴᱟᱨ ᱦᱟᱹᱵᱤᱡ ᱪᱮᱫ ᱞᱮᱠᱟ ᱵᱷᱟᱵ ᱠᱚ ᱚᱪᱮᱫ ᱮᱱᱟ᱾ ᱦᱮᱸ, ᱚᱱᱟ ᱠᱚᱨᱮᱱᱟᱜ ᱜᱷᱚᱴᱚᱱᱟ ᱡᱚᱠᱷᱚᱱ ᱠᱚ ᱞᱟᱹᱭ ᱠᱟᱫᱤᱧᱟ, ᱡᱚᱠᱷᱚᱱ ᱠᱚ ᱮᱠᱫᱚᱢ ᱠᱚ ᱠᱟᱰᱟ ᱵᱟᱲᱟᱭ ᱠᱟᱱᱟ, ᱮᱠᱫᱚᱢ ᱤᱭᱟᱹ ᱞᱮᱠᱟ, ᱢᱟᱱᱮ ᱪᱤᱞᱤ ᱛᱟᱱᱟᱜ ᱡᱟᱱᱣᱟᱨ ᱞᱮᱠᱟ, ᱧᱮᱞ ᱞᱮᱠᱟ ᱮᱠᱫᱚᱢ ᱦᱮᱸᱫᱮ ᱪᱟᱵᱟᱭᱮᱱᱟ ᱠᱚ ᱡᱚᱛᱚ ᱤᱭᱟᱹ ᱠᱟᱛᱮ ᱠᱚ, ᱡᱤᱣᱮᱫ ᱢᱮᱱᱟᱭᱟ, ᱚᱛᱷᱚᱪᱚ ᱪᱤᱞᱤ ᱪᱚᱝ ᱚᱱᱟ ᱯᱷᱩᱴᱯᱟᱛ ᱨᱮ ᱛᱟᱲᱟᱢ ᱠᱟᱱᱟᱭ ᱱᱚᱝᱠᱟ ᱠᱟᱛᱮ, ᱱᱚᱝᱠᱟᱱ ᱦᱚᱲ ᱠᱚ᱾ ᱚᱠᱚᱭ ᱴᱨᱮᱱ ᱛᱮ ᱦᱤᱡᱩᱜ ᱦᱤᱡᱩᱜ ᱥᱚᱢᱚᱭ ᱚᱸᱰᱮ ᱚᱱᱟ ᱟᱛᱟᱨ ᱟᱠᱟᱱᱟ ᱠᱚ᱾ ᱚᱱᱟ ᱜᱚᱴᱟ ᱫᱷᱩᱦᱟᱹ ᱛᱮ ᱯᱮᱨᱮᱡ ᱮᱱᱟ, ᱮᱠᱫᱚᱢ ᱵᱤᱥᱟᱠᱛᱚ ᱤᱭᱟᱹᱛᱮ ᱱᱚᱝᱠᱟᱭᱮᱱᱟ᱾ ᱱᱚᱜᱼᱚᱭ ᱡᱮ ᱱᱚᱜᱼᱚᱱᱟ ᱨᱮᱱᱟᱜ ᱪᱤᱛᱟᱹᱨ ᱧᱮᱞ ᱠᱟᱛᱮ ᱱᱤᱛᱚᱝ ᱦᱚᱸ ᱤᱧᱟᱹᱜ ᱢᱚᱱᱮ ᱦᱩᱭᱩᱜ ᱠᱟᱱ ᱜᱮᱭᱟ, ᱱᱤᱛᱚᱝ ᱚᱸᱰᱮ ᱱᱚᱣᱟ ᱚᱱᱟ ᱯᱳᱭᱞᱳ ᱨᱮ ᱡᱟᱦᱟᱸᱭ ᱩᱱᱤ ᱠᱩᱲᱤ ᱜᱤᱫᱽᱨᱟᱹ ᱢᱮᱱᱟᱭᱟ, ᱩᱱᱤ ᱠᱩᱲᱤ ᱜᱤᱫᱽᱨᱟᱹ ᱨᱮᱱᱟᱜ ᱥᱴᱳᱨᱤ ᱢᱟᱱᱮ ᱫᱚ ᱟᱹᱰᱤ ᱤᱭᱟᱹ, ᱢᱟᱱᱮ ᱟᱹᱰᱤ ᱫᱩᱠ ᱨᱮᱭᱟᱜ᱾ ᱩᱱᱤ ᱯᱳᱭᱞᱳ ᱩᱱᱤ ᱡᱟᱦᱟᱸᱭ ᱢᱮᱱᱟᱭᱟ, ᱢᱟᱱᱮ ᱥᱟᱫᱟᱠᱳ ᱥᱟᱥᱟᱠᱤ ᱢᱮᱱᱛᱮ, ᱱᱩᱭ ᱢᱤᱫᱴᱮᱱ 7-8 ᱵᱚᱪᱷᱚᱨ ᱨᱮᱱ ᱠᱩᱲᱤ ᱜᱤᱫᱽᱨᱟᱹ, ᱯᱟᱲᱦᱟᱜ ᱜᱤᱫᱽᱨᱟᱹ, ᱩᱱ ᱫᱚ ᱩᱱ ᱥᱚᱢᱚᱭ ᱧᱩᱨᱩᱭᱮᱱᱟ ᱚᱱᱟ ᱢᱟᱱᱮ 1 ᱠᱤᱞᱳᱢᱤᱴᱟᱨ ᱵᱷᱤᱛᱨᱤ ᱨᱮᱜᱮ ᱚᱱᱟ ᱤᱭᱟᱹ ᱛᱟᱦᱮᱸ ᱠᱟᱱᱟ, ᱥᱠᱩᱞ ᱛᱟᱦᱮᱸ ᱠᱟᱱᱟ᱾ ᱵᱮᱥ ᱜᱮ ᱛᱟᱦᱮᱸ ᱠᱟᱱᱟᱭ, ᱱᱚᱣᱟ ᱥᱴᱳᱨᱤ ᱦᱚᱸ ᱚᱞ ᱦᱩᱭ ᱠᱟᱱᱟ᱾ ᱱᱤᱛᱚᱝ ᱱᱩᱭ ᱥᱟᱫᱟᱠᱳ ᱥᱟᱥᱟᱠᱤ ᱩᱱ ᱥᱚᱢᱚᱭ ᱡᱚᱠᱷᱚᱱ ᱵᱷᱚᱨᱛᱤ ᱞᱮᱱᱟᱭ, ᱢᱟᱱᱮ 4-5 ᱥᱮᱨᱢᱟ ᱛᱟᱭᱚᱢ ᱦᱚᱴᱟᱛ ᱟᱨ ᱠᱷᱮᱞ ᱠᱷᱮᱞ ᱛᱮ ᱵᱷᱤᱸᱫᱟᱹᱲ ᱮᱱᱟᱭ, ᱛᱟᱨᱯᱚᱨᱮ ᱦᱚᱥᱯᱤᱴᱟᱞᱟᱭᱤᱡ ᱠᱮᱫᱟ ᱠᱚ᱾ ᱢᱟᱢᱩᱞᱤ ᱢᱤᱫᱴᱮᱱ ᱤᱭᱟᱹ ᱞᱮᱠᱟ ᱠᱟᱛᱮ᱾ ᱩᱱ ᱥᱚᱢᱚᱭ ᱡᱟᱯᱟᱱ ᱫᱤᱥᱚᱢ ᱨᱮᱱᱟᱜ ᱱᱚᱝᱠᱟᱱᱟᱜ ᱢᱤᱫᱴᱮᱱ ᱯᱟᱹᱛᱭᱟᱹᱣ ᱛᱟᱦᱮᱸ ᱠᱟᱱᱟ ᱡᱮ ᱠᱟᱜᱚᱡᱽ ᱨᱮᱱ ᱪᱮᱬᱮ ᱡᱩᱫᱤ ᱵᱮᱱᱟᱣ ᱠᱚᱣᱟᱭ ᱡᱟᱦᱟᱸᱭ 100ᱴᱤ, ᱩᱱᱤ ᱫᱚ ᱡᱚᱛᱚ ᱤᱭᱟᱹ ᱵᱮᱥᱚᱜ ᱟᱭ᱾ ᱟᱫᱚ ᱚᱱᱠᱟ ᱠᱟᱛᱮᱫ ᱩᱱᱤ ᱚᱸᱰᱮ ᱫᱩᱲᱩᱵ ᱠᱟᱛᱮᱫ ᱜᱮ ᱱᱚᱝᱠᱟᱱ ᱠᱟᱜᱚᱡᱽ ᱨᱮᱱ ᱪᱮᱬᱮᱭ ᱵᱮᱱᱟᱣ ᱞᱮᱫ ᱠᱚᱣᱟᱭ᱾ ᱟᱫᱚ ᱦᱚᱸᱜᱼᱚ ᱱᱚᱝᱠᱟ ᱠᱟᱛᱮᱫ ᱱᱩᱭ ᱜᱚᱴᱟ ᱵᱤᱥᱥᱚ ᱥᱟᱱᱛᱤ ᱨᱮᱱ ᱯᱨᱚᱛᱤᱠ ᱞᱮᱠᱟᱛᱮ ᱥᱟᱫᱟᱠᱳ ᱥᱟᱥᱟᱠᱤ ᱠᱚ ᱛᱮᱦᱮᱧ ᱥᱴᱮᱪᱩ ᱦᱚᱸ ᱢᱮᱱᱟᱜᱼᱟ᱾ ᱚᱸᱰᱮ ᱢᱮᱱᱟᱜᱼᱟ᱾ ᱟᱫᱚ ᱚᱸᱰᱮ ᱨᱮᱱᱟᱜ ᱡᱟᱦᱟᱸ ᱠᱚ ᱠᱟᱹᱦᱱᱤ ᱢᱮᱱᱟᱜᱼᱟ, ᱟᱹᱰᱤ ᱟᱭᱢᱟ ᱠᱟᱛᱷᱟ ᱢᱮᱱᱟᱜᱼᱟ, ᱡᱟᱦᱟᱸ ᱠᱚᱫᱚ ᱱᱤᱭᱟᱹ ᱚᱞᱯᱚ ᱥᱚᱢᱚᱭ ᱵᱷᱤᱛᱨᱤ ᱛᱮᱫᱚ ᱞᱟᱹᱭ ᱥᱚᱢᱵᱷᱚᱵ ᱵᱟᱝ ᱠᱟᱱᱟ᱾ ᱜᱟᱱᱚᱜᱼᱟ᱾ ᱟᱪᱪᱷᱟ, ᱡᱟᱭᱦᱳᱠ, ᱢᱮᱱᱠᱷᱟᱱ ᱟᱵᱚᱣᱟᱜ ᱦᱚᱲ ᱵᱷᱤᱛᱨᱤ ᱨᱮ ᱪᱮᱫᱟᱜ ᱵᱟᱝᱞᱟ ᱨᱮᱦᱚᱸ ᱱᱩᱱᱟᱹᱜ ᱵᱮᱥᱤ ᱪᱚᱨᱪᱟ ᱵᱟᱝ ᱦᱩᱭ ᱠᱟᱱᱟ? ᱡᱟᱦᱟᱸ ᱨᱮᱱᱟᱜ ᱱᱚᱣᱟ ᱢᱩᱞ ᱚᱞ ᱨᱮᱱᱟᱜ ᱱᱤᱭᱟᱹ ᱠᱟᱱᱟ ᱡᱮ ᱜᱚᱴᱟ ᱫᱷᱟᱹᱨᱛᱤ ᱨᱮ ᱡᱮ ᱛᱮᱦᱮᱧ ᱯᱚᱨᱚᱢᱟᱱᱩ ᱵᱳᱢᱟ ᱨᱮᱱᱟᱜ ᱞᱟᱹᱲᱦᱟᱹᱭ ᱪᱟᱞᱟᱜ ᱠᱟᱱᱟ, ᱱᱚᱣᱟ ᱫᱚ ᱯᱚᱨᱚᱢᱟᱱᱩ ᱵᱮᱣᱦᱟᱨ ᱫᱚ ᱡᱚᱛᱚ ᱫᱩᱱᱤᱭᱟᱹ ᱨᱮᱱ ᱫᱤᱥᱚᱢ ᱠᱚ ᱵᱚᱱᱫᱚᱭ ᱢᱟ᱾ ᱡᱟᱦᱟᱸᱭ ᱠᱚ ᱦᱤᱛᱟᱹᱣ ᱠᱟᱱᱟ, ᱚᱱᱟ ᱫᱚ ᱨᱳᱢᱟᱧᱪᱚᱠᱚᱨ ᱠᱟᱱᱟ᱾ ᱡᱟᱦᱟᱸ ᱚᱱᱟ ᱧᱮᱞ ᱠᱟᱫᱟ, ᱱᱚᱣᱟ ᱱᱚᱜᱼᱚᱭ ᱡᱮ ᱟᱵᱚ ᱚᱱᱟ ᱠᱷᱚᱢᱚᱛᱟ ᱫᱚᱠᱷᱚᱞ ᱞᱟᱹᱜᱤᱫ ᱛᱮ ᱡᱟᱦᱟᱸ ᱱᱚᱝᱠᱟ ᱵᱚᱱ ᱵᱮᱣᱦᱟᱨ ᱮᱫᱟ, ᱱᱚᱣᱟ ᱫᱚ ᱯᱩᱨᱟᱹ ᱢᱟᱱᱚᱵᱤᱠ ᱥᱮ ᱢᱟᱱᱚᱵ ᱨᱮᱭᱟᱜ ᱮᱠᱫᱚᱢ ᱵᱤᱨᱩᱫᱷ ᱠᱟᱱᱟ, ᱵᱤᱨᱩᱫᱷ ᱠᱟᱱᱟ᱾ ᱱᱚᱣᱟ ᱵᱚᱱᱫᱚ ᱦᱩᱭ ᱩᱪᱤᱛ ᱠᱟᱱᱟ᱾ ᱡᱟᱦᱟᱸ ᱞᱮᱠᱟ ᱵᱷᱟᱵ ᱠᱟᱛᱮ, ᱮᱱᱛᱮ ᱱᱚᱣᱟ ᱞᱟᱹᱜᱤᱫ ᱛᱮᱫᱚ ᱩᱱᱠᱩ ᱪᱮᱫ ᱦᱚᱸ ᱵᱟᱝ ᱠᱚ ᱫᱳᱥ ᱠᱟᱫ ᱛᱟᱦᱮᱸᱫ᱾ ᱚᱠᱚᱭ ᱦᱚᱸᱛᱚ ᱵᱟᱝ ᱠᱚ ᱫᱳᱥ ᱠᱟᱫ ᱛᱟᱦᱮᱸᱫ᱾ ᱢᱮᱱᱠᱷᱟᱱ ᱯᱤᱲᱦᱤ ᱠᱮ ᱯᱤᱲᱦᱤ ᱡᱮ ᱱᱚᱜᱼᱚᱭ ᱡᱮ ᱪᱟᱞᱟᱜ ᱠᱟᱱᱟ, ᱱᱚᱣᱟ ᱫᱚ ᱟᱨ ᱡᱮᱱᱚ ᱟᱨ ᱱᱚᱝᱠᱟ ᱟᱞᱚ ᱦᱩᱭᱩᱜ ᱢᱟ᱾ ᱟᱫᱚ ᱱᱚᱣᱟ ᱫᱚ ᱟᱵᱚᱣᱟᱜ ᱦᱚᱲ ᱥᱟᱦᱤᱛᱛᱚ ᱛᱟᱞᱟᱛᱮ ᱟᱵᱚᱣᱟᱜ ᱥᱚᱢᱟᱡᱽ ᱠᱷᱚᱱ, ᱟᱵᱚᱣᱟᱜ ᱯᱟᱹᱨᱥᱤ ᱠᱷᱚᱱ, ᱟᱵᱚᱣᱟᱜ ᱥᱟᱶᱦᱮᱫ ᱥᱮᱫ ᱠᱷᱚᱱ ᱢᱤᱫᱴᱮᱱ ᱯᱨᱚᱴᱮᱥᱴ ᱨᱮᱱᱟᱜ ᱞᱮᱠᱟᱛᱮᱦᱚᱸ ᱱᱚᱣᱟ ᱵᱳᱭ ᱫᱚᱧ ᱚᱞ ᱟᱠᱟᱫᱟ᱾ ᱟᱹᱰᱤ ᱱᱟᱯᱟᱭ ᱠᱟᱛᱷᱟ, ᱢᱚᱡᱽ ᱠᱟᱛᱷᱟᱢ ᱞᱟᱹᱭ ᱥᱚᱫᱚᱨᱟᱫ ᱵᱚᱱᱟ᱾ ᱟᱫᱚ ᱱᱤᱛ ᱦᱟᱹᱵᱤᱡ ᱛᱮ ᱟᱢᱟᱜ ᱡᱤᱵᱚᱱ ᱨᱮ ᱪᱮᱫ ᱠᱚ ᱥᱤᱨᱯᱟᱹ ᱛᱮᱠᱚ ᱥᱚᱢᱢᱟᱱ ᱟᱠᱟᱫ ᱢᱮᱭᱟ? ᱥᱤᱨᱯᱟᱹ ᱫᱚ ᱪᱮᱫ ᱤᱧ ᱞᱟᱹᱭᱟ, ᱥᱤᱨᱯᱟᱹ ᱫᱚ ᱟᱭᱢᱟ ᱜᱮ᱾ ᱟᱥᱚᱠᱟᱭᱛᱮ ᱵᱮᱥᱤ ᱫᱚ ᱱᱚᱝᱠᱟ ᱯᱚᱛᱨᱚ ᱯᱚᱛᱨᱤᱠᱟ ᱥᱮ ᱵᱤᱵᱷᱤᱱᱱᱚ ᱥᱚᱝᱥᱛᱷᱟ ᱠᱚ ᱱᱚᱝᱠᱟ ᱠᱚ, ᱩᱱᱠᱩ ᱜᱮ ᱟᱹᱰᱤ ᱡᱟᱹᱥᱛᱤ᱾ ᱯᱨᱟᱭ 30 ᱜᱚᱴᱟᱝ ᱦᱩᱭᱩᱜᱼᱟ ᱱᱤᱭᱟᱹ ᱫᱮᱥ ᱵᱤᱫᱮᱥ ᱨᱮᱱᱟᱜ ᱛᱮ᱾ ᱟᱪᱪᱷᱟ, ᱟᱪᱪᱷᱟ᱾ ᱟᱨ ᱥᱚᱨᱠᱟᱨᱤ ᱫᱚ ᱢᱤᱫᱴᱮᱱ ᱜᱮ, ᱟᱹᱫᱤᱵᱟᱹᱥᱤ ᱜᱩᱱᱤᱡᱚᱱ ᱞᱮᱠᱟᱛᱮ, ᱟᱪᱪᱷᱟ, ᱟᱪᱪᱷᱟ᱾ ᱚᱱᱟ ᱛᱟᱸᱵᱟ ᱯᱟᱴᱟ ᱮᱢ ᱠᱟᱫᱤᱧᱟ ᱠᱚ᱾ ᱟᱪᱪᱷᱟ, ᱟᱪᱪᱷᱟ᱾ ᱟᱨ ᱵᱟᱝ, ᱚᱱᱠᱟᱱ ᱥᱚᱨᱠᱟᱨᱤ ᱤᱭᱟᱹ ᱠᱚᱫᱚ ᱤᱧ ᱫᱚ ᱠᱳᱱᱳ, ᱢᱟᱱᱮ, ᱮᱠᱟᱰᱮᱢᱤ ᱥᱤᱨᱯᱟᱹ ᱥᱮ ᱤᱭᱟᱹ ᱠᱚᱫᱚᱧ ᱵᱟᱝ ᱠᱟᱱᱟ᱾ ᱟᱨ ᱵᱟᱰᱟᱭ ᱛᱮᱱᱟᱜ ᱠᱟᱛᱷᱟ ᱫᱚ, ᱚᱱᱟ ᱨᱟᱭᱴᱟᱨ ᱮᱥᱳᱥᱤᱭᱮᱥᱚᱱ ᱡᱟᱦᱟᱸᱭ, ᱢᱟᱱᱮ, ᱱᱮᱥᱱᱟᱞ ᱞᱮᱵᱮᱞ, ᱱᱤᱭᱟᱹ ᱪᱮᱫ ᱠᱟᱱ ᱛᱟᱵᱚᱱᱟ ᱟᱨ ᱱᱤᱭᱟᱹ ᱨᱮᱱᱟᱜ ᱠᱟᱹᱢᱤ ᱦᱚᱨᱟ ᱪᱮᱫ ᱞᱮᱠᱟ ᱪᱟᱞᱟᱜ ᱠᱟᱱᱟ? ᱪᱤᱠᱟᱹᱛᱮ ᱟᱢ ᱫᱚ ᱚᱱᱟ ᱨᱮᱢᱟ ᱯᱨᱮᱥᱤᱰᱮᱱᱴ ᱦᱚᱸ ᱠᱟᱱ ᱛᱟᱵᱚᱱᱟ᱾ ᱦᱮᱸ, ᱦᱮᱸ, ᱦᱮᱸ᱾ ᱱᱚᱣᱟ ᱛᱟᱞᱟᱛᱮ, ᱟᱯᱮ ᱛᱟᱞᱟᱛᱮ ᱥᱟᱱᱟᱢ ᱚᱱᱚᱞᱤᱭᱟᱹ ᱠᱚ, ᱯᱟᱯᱲᱟᱣ ᱠᱚ, ᱥᱟᱱᱛᱟᱲᱤ ᱥᱟᱶᱦᱮᱫ ᱫᱚᱨᱚᱫᱤᱭᱟᱹ ᱠᱚ, ᱮᱰᱤᱴᱟᱨ ᱠᱚ, ᱯᱟᱵᱽᱞᱤᱥᱟᱨ ᱠᱚ, ᱥᱟᱱᱟᱢ ᱠᱚ ᱤᱧ ᱵᱟᱲᱟᱭ ᱦᱚᱪᱚᱭᱮᱫ ᱵᱚᱱᱟ ᱡᱮ ᱛᱮᱦᱮᱧ 2 ᱥᱮᱨᱢᱟ ᱢᱟᱲᱟᱝ ᱜᱮ ᱱᱚᱣᱟ ᱥᱟᱱᱛᱷᱟᱞᱤ ᱨᱟᱭᱴᱟᱨ ᱮᱥᱳᱥᱤᱭᱮᱥᱚᱱ ᱵᱮᱱᱟᱣ ᱠᱟᱱᱟ, ᱥᱚ ᱢᱮᱱᱛᱮ, ᱡᱟᱦᱟᱸ ᱫᱚ ᱱᱚᱣᱟ ᱫᱚ ᱱᱮᱥᱱᱟᱞ ᱞᱮᱵᱮᱞ ᱨᱮᱭᱟᱜ ᱠᱟᱱᱟ᱾ ᱱᱚᱣᱟ ᱱᱮᱥᱱᱟᱞ ᱞᱮᱵᱮᱞ ᱞᱟᱹᱭ ᱦᱩᱭᱩᱜ ᱠᱟᱱᱟ, ᱱᱤᱭᱟᱹ ᱠᱟᱱᱟ, ᱡᱟᱦᱟᱸ ᱫᱚ ᱟᱵᱚᱣᱟᱜ All India Santali Writer Association ᱛᱮᱦᱮᱧ ᱟᱹᱰᱤ, ᱢᱟᱱᱮ, 87, 88 ᱥᱟᱞ ᱠᱷᱚᱱ ᱵᱮᱱᱟᱣ ᱟᱠᱟᱱᱟ᱾ ᱟᱫᱚ ᱚᱱᱟ ᱧᱩᱛᱩᱢ ᱩᱱ ᱫᱚ ᱛᱟᱦᱮᱸ ᱠᱟᱱᱟ ᱚᱞ ᱤᱱᱰᱤᱭᱟ ᱨᱟᱭᱴᱟᱨ ᱮᱥᱳᱥᱤᱭᱮᱥᱚᱱ᱾ ᱟᱨ ᱢᱮᱱᱠᱷᱟᱱ ᱚᱱᱟ ᱫᱚ ᱚᱞ ᱤᱱᱰᱤᱭᱟ ᱨᱮᱱᱟᱜ ᱫᱚ ᱵᱟᱝ ᱠᱟᱱᱟ, ᱜᱚᱴᱟ ᱯᱚᱪᱷᱤᱢ ᱵᱟᱝᱞᱟ ᱨᱮᱱᱟᱜ ᱵᱟᱭᱞᱚ ᱛᱮᱜᱮ, ᱚᱸᱰᱮ ᱨᱮᱱᱟᱜ ᱜᱮ ᱛᱮᱜᱮ ᱦᱩᱭ ᱠᱟᱱᱟ᱾ ᱱᱚᱣᱟ ᱫᱚ ᱥᱴᱮᱴ ᱞᱮᱵᱮᱞ ᱨᱮᱭᱟᱜ ᱨᱮᱡᱤᱥᱴᱨᱮᱥᱚᱱ ᱠᱟᱱᱟ᱾ ᱟᱪᱪᱷᱟ᱾ ᱢᱮᱱᱠᱷᱟᱱ ᱧᱩᱛᱩᱢ ᱫᱚ ᱚᱞ ᱤᱱᱰᱤᱭᱟ ᱨᱟᱭᱴᱟᱨ ᱮᱥᱳᱥᱤᱭᱮᱥᱚᱱ ᱠᱟᱱᱟ᱾ ᱚᱞᱚᱜ ᱠᱟᱱᱟ, ᱦᱳᱭ᱾ ᱮᱵᱚᱝ ᱚᱞ ᱤᱱᱰᱤᱭᱟ ᱨᱮᱱ ᱢᱮᱢᱵᱟᱨ ᱦᱚᱸ ᱦᱩᱭ ᱠᱟᱱᱟ᱾ ᱚᱱᱟ ᱫᱚ ᱠᱤᱱᱛᱩ ᱢᱟᱱᱮ ᱱᱤᱭᱚᱢ ᱞᱮᱠᱟ ᱛᱮᱫᱚ, ᱟᱹᱱ ᱞᱮᱠᱟ ᱛᱮᱫᱚ ᱵᱟᱝ ᱠᱟᱱᱟ, ᱮᱴᱟᱜ ᱨᱮᱱ ᱫᱚ ᱵᱟᱝ ᱠᱚ ᱦᱩᱭ ᱫᱟᱲᱮᱭᱟᱜᱼᱟ᱾ ᱮᱠᱡᱤᱠᱤᱭᱩᱴᱤᱵᱷ ᱢᱮᱢᱵᱟᱨ ᱢᱟ ᱵᱟᱝ ᱜᱮ, ᱵᱟᱦᱨᱮ ᱨᱮᱱ ᱦᱚᱸ ᱥᱚᱫᱚᱥᱥᱚ ᱨᱮᱭᱟᱜ ᱚᱱᱟ ᱫᱚ ᱵᱟᱭᱞᱚ ᱨᱮᱱᱟᱜ ᱯᱨᱚᱵᱷᱤᱥᱚᱱ ᱫᱚ ᱵᱟᱹᱱᱩᱜᱼᱟ᱾ ᱟᱫᱚ ᱱᱚᱣᱟ ᱠᱚ ᱦᱩᱫᱤᱥ ᱠᱟᱛᱮᱫ ᱥᱟᱱᱛᱟᱞᱤ ᱨᱟᱭᱴᱟᱨ ᱮᱥᱳᱥᱤᱭᱮᱥᱚᱱ ᱱᱚᱣᱟ ᱨᱮ 12ᱴᱤ ᱥᱴᱮᱴ ᱨᱮᱱ ᱤᱭᱟᱹ ᱢᱮᱱᱟᱜ ᱠᱚᱣᱟ, ᱢᱮᱢᱵᱟᱨ, ᱮᱠᱡᱤᱠᱤᱭᱩᱴᱤᱵᱷ ᱢᱮᱢᱵᱟᱨ ᱢᱮᱱᱟᱜ ᱠᱚᱣᱟ᱾ ᱩᱱᱠᱩ ᱠᱚ ᱟᱛᱮᱫ ᱤᱭᱟᱹ ᱦᱩᱭ ᱠᱟᱱᱟ᱾ ᱟᱨ ᱱᱚᱣᱟ ᱫᱚ ᱡᱚᱛᱚ ᱥᱴᱮᱴ ᱨᱮᱱ ᱠᱚᱠᱚ ᱥᱮᱞᱮᱫ ᱫᱟᱲᱮᱭᱟᱜᱼᱟ᱾ ᱚᱱᱟ ᱫᱚ ᱫᱤᱞᱞᱤ ᱨᱮ ᱨᱮᱡᱤᱥᱴᱨᱮᱥᱚᱱ ᱦᱩᱭ ᱠᱟᱱᱟ᱾ ᱟᱫᱚ ᱡᱮᱦᱮᱛᱩ ᱚᱞ ᱤᱱᱰᱤᱭᱟ ᱥᱟᱱᱛᱟᱞᱤ ᱨᱟᱭᱴᱟᱨ ᱮᱥᱳᱥᱤᱭᱮᱥᱚᱱ ᱧᱩᱛᱩᱢ ᱛᱮ ᱢᱮᱱᱟᱜᱼᱟ, ᱟᱨ ᱚᱞ ᱤᱱᱰᱤᱭᱟ ᱥᱟᱱᱛᱟᱞᱤ ᱨᱟᱭᱴᱟᱨ ᱧᱩᱛᱩᱢ ᱫᱚ ᱟᱞᱮ ᱦᱚᱸ ᱵᱟᱞᱮ ᱠᱷᱚᱡᱚᱜ ᱠᱟᱱ ᱛᱟᱦᱮᱸᱫ᱾ ᱟᱫᱚ ᱱᱚᱣᱟ ᱫᱚ ᱱᱚᱣᱟ ᱧᱩᱛᱩᱢ ᱠᱟᱱᱟ ᱥᱟᱱᱛᱟᱞᱤ ᱨᱟᱭᱴᱟᱨ ᱮᱥᱳᱥᱤᱭᱮᱥᱚᱱ ᱱᱮᱥᱱᱟᱞ ᱞᱮᱵᱮᱞ᱾ ᱟᱪᱪᱷᱟ᱾ ᱦᱮᱸ, ᱱᱚᱣᱟ ᱧᱩᱢ ᱠᱟᱛᱮ, ᱟᱨ ᱚᱱᱟ ᱨᱮᱱ ᱫᱚ ᱯᱨᱮᱥᱤᱰᱮᱱᱴ ᱤᱧ ᱠᱟᱹᱱᱟᱹᱧ᱾ ᱟᱨ ᱡᱟᱢᱥᱮᱫᱽᱯᱩᱨ, ᱟᱫᱚ ᱚᱱᱟ ᱫᱚ ᱢᱤᱫᱴᱮᱱ ᱢᱤᱫᱴᱮᱱ ᱯᱚᱫ ᱨᱮᱱ ᱫᱚ ᱡᱩᱫᱟᱹ ᱡᱩᱫᱟᱹ ᱥᱴᱮᱴ ᱨᱮᱱ ᱠᱚ ᱦᱩᱭᱩᱜᱼᱟ᱾ ᱦᱩᱭᱩᱜᱼᱟ, ᱦᱮᱸ᱾ ᱯᱨᱮᱥᱤᱰᱮᱱᱴ ᱢᱤᱫᱴᱮᱱ ᱥᱴᱮᱴ ᱨᱮᱱ ᱦᱩᱭ ᱞᱮᱱᱠᱷᱟᱱ ᱫᱚ ᱥᱮᱠᱨᱮᱴᱟᱨᱤ ᱟᱫᱟᱨ ᱥᱴᱮᱴ ᱨᱮᱱ ᱦᱩᱭᱩᱜᱼᱟ, ᱟᱫᱟᱨ ᱥᱴᱮᱴ ᱨᱮᱱ ᱠᱮᱥᱤᱭᱟᱨ ᱦᱩᱭᱩᱜᱼᱟ, ᱡᱟᱦᱟᱸ ᱠᱚᱫᱚ OB ᱡᱟᱦᱟᱸ ᱫᱚ ᱢᱮᱱᱟᱜ ᱠᱚᱣᱟ, ᱢᱟᱱᱮ ᱚᱯᱷᱤᱥ ᱵᱮᱭᱟᱨᱟᱨ ᱡᱟᱦᱟᱸ ᱠᱟᱱᱟ ᱠᱚ, ᱩᱱᱠᱩ ᱚᱯᱷᱤᱥ ᱵᱮᱭᱟᱨᱟᱨ ᱫᱚ ᱠᱤᱱᱛᱩ ᱢᱤᱫᱴᱮᱱ ᱥᱴᱮᱴ ᱨᱮᱱ ᱫᱚ ᱵᱟᱝ ᱦᱩᱭᱩᱜᱼᱟ᱾ ᱵᱟᱝ ᱠᱚ ᱦᱩᱭᱩᱜᱼᱟ᱾ ᱟᱪᱪᱷᱟ᱾ ᱟᱫᱚ ᱪᱮᱫ ᱠᱚ ᱠᱟᱹᱢᱤ ᱦᱚᱨᱟ ᱪᱟᱞᱟᱜ ᱠᱟᱱ ᱛᱟᱵᱚᱱᱟ? ᱠᱟᱹᱢᱤ ᱦᱚᱨᱟ ᱱᱤᱛᱚᱝ ᱫᱚ ᱠᱟᱱᱟ ᱡᱮ ᱥᱚᱨᱠᱟᱨᱤ ᱞᱮᱠᱟ ᱛᱮᱫᱚ ᱰᱷᱮᱨ ᱵᱟᱞᱮ ᱠᱟᱹᱢᱤ ᱠᱟᱱ ᱨᱮᱦᱚᱸ, ᱟᱨ ᱢᱟᱨᱟᱝ ᱢᱟᱨᱟᱝ ᱥᱮᱢᱤᱱᱟᱨ ᱠᱷᱚᱱ ᱟᱞᱮ ᱞᱮ ᱡᱳᱨ ᱮᱫᱟ ᱡᱮ ᱟᱛᱳ ᱞᱮᱵᱮᱞ ᱠᱚ ᱜᱨᱟᱥᱨᱩᱴ ᱨᱮᱱ ᱤᱭᱟᱹ ᱠᱚ ᱟᱛᱮᱫ ᱜᱮ ᱦᱩᱭᱩᱜᱼᱟ᱾ ᱟᱪᱪᱷᱟ, ᱢᱟᱱᱮ ᱚᱱᱚᱞᱤᱭᱟᱹ ᱠᱚ, ᱩᱫᱽᱜᱟᱹᱣ ᱠᱚ᱾ ᱟᱨ ᱠᱤᱪᱷᱩ ᱠᱤᱪᱷᱩ ᱠᱟᱹᱢᱤ ᱱᱤᱭᱟᱹ ᱛᱮᱜᱮ ᱠᱤᱪᱷᱩ ᱠᱚ ᱦᱩᱭ ᱠᱟᱱᱟ, ᱡᱮᱢᱚᱱ ᱡᱟᱢᱥᱮᱫᱽᱯᱩᱨ ᱨᱮ ᱟᱨ ᱵᱤᱵᱷᱤᱱᱱᱚ ᱚᱱᱚᱞᱤᱭᱟᱹ ᱠᱚᱣᱟᱜ ᱞᱟᱦᱟ ᱞᱟᱦᱟ ᱟᱵᱚ ᱚᱞ ᱤᱱᱰᱤᱭᱟ ᱨᱟᱭᱴᱟᱨ ᱮᱥᱳᱥᱤᱭᱮᱥᱚᱱ ᱠᱟᱱ ᱨᱮᱦᱚᱸ, ᱚᱱᱚᱞᱤᱭᱟᱹ ᱠᱟᱱ ᱨᱮᱦᱚᱸ, ᱩᱱᱠᱩ ᱠᱚᱣᱟᱜ ᱛᱩᱞᱟᱹᱡᱚᱠᱷᱟ ᱤᱧ ᱦᱚᱸ ᱞᱟᱭᱤᱵᱷ ᱢᱮᱢᱵᱟᱨ ᱠᱟᱱ ᱜᱤᱭᱟᱹᱧ ᱥᱟᱱᱛᱟᱞᱤ ᱚᱞ ᱤᱱᱰᱤᱭᱟ ᱨᱟᱭᱴᱟᱨ ᱮᱥᱳᱥᱤᱭᱮᱥᱚᱱ ᱨᱮᱱ ᱦᱚᱸ᱾ ᱢᱮᱱᱠᱷᱟᱱ ᱯᱟᱹᱦᱤᱞ ᱫᱚ ᱠᱤᱪᱷᱩ ᱠᱤᱪᱷᱩ ᱵᱟᱝ ᱠᱚ ᱠᱟᱹᱢᱤᱭᱮᱫ ᱛᱟᱦᱮᱸᱫ᱾ ᱟᱪᱪᱷᱟ᱾ ᱢᱮᱱᱢᱮ, ᱢᱟᱨᱟᱝ ᱢᱟᱨᱟᱝ ᱡᱟᱦᱟᱸᱭ ᱡᱮᱢᱚᱱ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱦᱚᱸ ᱵᱟᱝ ᱠᱚ ᱯᱟᱞᱟᱣᱮᱫ ᱛᱟᱦᱮᱸᱫ᱾ ᱟᱪᱪᱷᱟ᱾ ᱚᱱᱛᱮ ᱡᱮᱢᱚᱱ ᱜᱳᱨᱟᱪᱟᱸᱫᱽ ᱴᱩᱰᱩ ᱢᱮᱱᱟᱭᱟ, ᱛᱟᱨᱯᱚᱨᱮ ᱱᱟᱨᱟᱭᱚᱱ ᱥᱚᱨᱮᱱ ᱛᱚᱲᱮ ᱥᱩᱛᱟᱹᱢ᱾ ᱟᱫᱚ ᱟᱞᱮ ᱞᱮ ᱦᱩᱫᱤᱥ ᱠᱮᱫᱟ ᱡᱮ ᱱᱩᱠᱩ ᱠᱚ ᱫᱚ ᱡᱩᱫᱤ ᱨᱟᱭᱴᱟᱨ ᱮᱥᱳᱥᱤᱭᱮᱥᱚᱱ ᱯᱟᱦᱴᱟ ᱠᱷᱚᱱ ᱡᱩᱫᱤ ᱵᱟᱢ ᱢᱟᱱᱟᱣ ᱵᱟᱛᱟᱣᱟ, ᱛᱟᱦᱚᱞᱮ ᱛᱚ ᱯᱟᱯᱲᱟᱣ ᱠᱚ ᱥᱟᱫᱷᱟᱨᱚᱱ ᱦᱚᱲ ᱫᱚ ᱩᱨᱩᱢ ᱠᱚᱣᱟ ᱠᱚ ᱪᱤᱠᱟᱹᱛᱮ? ᱟᱫᱚ ᱱᱩᱠᱩ ᱠᱚᱣᱟᱜ ᱡᱟᱱᱟᱢ ᱢᱟᱦᱟ ᱯᱟᱞᱟᱣ ᱛᱟᱞᱟᱛᱮ, ᱡᱟᱱᱟᱢ ᱢᱟᱦᱟ ᱯᱟᱞᱟᱣ ᱞᱟᱹᱜᱤᱫ ᱛᱮᱫᱚ ᱟᱭᱢᱟ ᱠᱷᱚᱨᱚᱪ ᱨᱮᱭᱟᱜ ᱵᱮᱯᱟᱨ ᱵᱟᱝ ᱠᱟᱱᱟ᱾ ᱟᱫᱚ ᱞᱟᱹᱭ ᱟᱨ ᱟᱢᱟᱜ ᱢᱚᱱᱮ ᱨᱮᱭᱟᱜ ᱫᱚᱨᱠᱟᱨ ᱠᱟᱱᱟ, ᱱᱚᱝᱠᱟᱱ ᱩᱱᱠᱩ ᱠᱚ ᱩᱫᱽᱜᱟᱹᱣ᱾ ᱟᱫᱚ ᱱᱚᱣᱟ ᱠᱚ ᱠᱟᱹᱢᱤ ᱦᱚᱨᱟ ᱠᱤᱪᱷᱩ ᱮᱦᱚᱵ ᱟᱠᱟᱱᱟ᱾ ᱟᱨ ᱠᱤᱪᱷᱩ ᱢᱮᱢᱵᱟᱨᱥ ᱠᱚᱠᱚ ᱦᱮᱡ ᱟᱠᱟᱱᱟ᱾ ᱟᱨ ᱠᱤᱪᱷᱩ ᱱᱤᱭᱟᱹ ᱛᱟᱞᱟᱨᱮ ᱵᱳᱭᱡᱚᱱᱟᱛᱷ ᱢᱤᱫᱴᱮᱱ ᱤᱱᱴᱟᱨᱱᱮᱥᱱᱟᱞ ᱚᱨᱜᱟᱱᱟᱭᱡᱮᱥᱚᱱ ᱥᱟᱱᱛᱟᱞ ᱠᱟᱣᱩᱱᱥᱤᱞ ᱮ ᱵᱮᱱᱟᱣ ᱞᱮᱫᱟᱭ᱾ ᱟᱫᱚ ᱩᱱᱤ ᱜᱩᱨ ᱮᱱᱟᱭ, ᱩᱱᱤᱭᱟᱜ ᱥᱴᱮᱪᱩ ᱦᱚᱸ ᱥᱟᱱᱛᱟᱞᱤ ᱨᱟᱭᱴᱟᱨ ᱮᱥᱳᱥᱤᱭᱮᱥᱚᱱ ᱠᱷᱚᱱ ᱵᱟᱹᱭᱥᱟᱹᱣ ᱦᱩᱭ ᱠᱟᱱᱟ᱾ ᱟᱪᱪᱷᱟ᱾ ᱟᱨ ᱥᱟᱱᱛᱟᱞᱤ ᱨᱟᱭᱴᱟᱨ ᱮᱥᱳᱥᱤᱭᱮᱥᱚᱱ ᱨᱮᱱᱟᱜ ᱠᱟᱹᱢᱤ ᱜᱚᱲᱚ ᱛᱮ ᱚᱱᱠᱟᱱ ᱢᱤᱫᱴᱮᱱ ᱦᱚᱲᱟᱜ ᱟᱞᱮ ᱥᱚᱨᱠᱟᱨᱤ ᱰᱟᱠ ᱴᱤᱠᱤᱴ ᱦᱚᱸᱞᱮ ᱩᱪᱷᱟᱹᱱ ᱦᱚᱪᱚ ᱟᱠᱟᱫᱟ᱾ ᱟᱪᱪᱷᱟ, ᱟᱪᱪᱷᱟ᱾ ᱦᱮᱸ, ᱟᱫᱚ ᱱᱚᱣᱟ ᱠᱚᱫᱚ ᱢᱤᱫ ᱵᱟᱨ ᱢᱟᱨᱟᱝ ᱠᱟᱹᱢᱤ ᱵᱷᱤᱛᱨᱤ ᱨᱮ᱾ ᱟᱨ ᱱᱤᱛᱚᱝ ᱫᱚ ᱢᱟᱱᱮ ᱮᱠᱫᱚᱢ ᱜᱨᱟᱥᱨᱩᱴ ᱞᱮᱵᱮᱞ ᱨᱮ ᱠᱟᱹᱢᱤ ᱨᱮ ᱢᱮᱱᱟᱜ ᱞᱮᱭᱟ᱾ ᱡᱟᱛᱮ ᱚᱱᱚᱞᱤᱭᱟᱹ ᱠᱚ ᱵᱟᱹᱲᱛᱤᱜ ᱢᱟ᱾ ᱟᱨ ᱱᱤᱭᱟᱹ ᱠᱚ ᱠᱟᱹᱢᱤ ᱦᱚᱨᱟ ᱟᱨ ᱛᱟᱭᱚᱢ ᱛᱟᱭᱚᱢ ᱛᱮ ᱠᱟᱹᱢᱤ ᱟᱫᱚ ᱦᱩᱭᱩᱜᱼᱟ᱾ ᱱᱚᱣᱟ ᱨᱮᱭᱟᱝ ᱚᱯᱷᱤᱥ ᱫᱚ ᱚᱠᱟᱨᱮ ᱢᱮᱱᱟᱜ ᱛᱟᱵᱚᱱᱟ? ᱱᱚᱣᱟ ᱨᱮᱱᱟᱜ ᱚᱯᱷᱤᱥ ᱫᱚ ᱟᱞᱮ ᱫᱤᱞᱞᱤ ᱠᱟᱱᱟ, ᱦᱮᱰ ᱚᱯᱷᱤᱥ ᱫᱚ᱾ ᱦᱮᱰ ᱚᱯᱷᱤᱥ ᱫᱚ᱾ ᱟᱫᱚ ᱱᱤᱛᱚᱝ ᱦᱚᱸ ᱥᱟᱯᱷᱤᱥᱤᱭᱮᱱᱴ ᱥᱴᱮᱴ ᱞᱮᱵᱮᱞ ᱨᱮᱱ ᱢᱮᱢᱵᱟᱨ ᱠᱚ ᱦᱩᱭ ᱞᱮᱱᱠᱷᱟᱱ, ᱦᱮᱸ, ᱠᱳᱞᱠᱟᱛᱟ ᱯᱨᱚᱛᱛᱮᱠᱴᱤ ᱥᱴᱮᱴ ᱨᱮᱜᱮ ᱚᱱᱟ ᱵᱨᱟᱧᱪ ᱦᱚᱸᱞᱮ ᱡᱷᱤᱡ ᱫᱟᱲᱮᱭᱟᱜᱼᱟ᱾ ᱡᱟᱦᱟᱸ ᱫᱚ ᱚᱞ ᱤᱱᱰᱤᱭᱟ ᱨᱟᱭᱴᱟᱨ ᱮᱥᱳᱥᱤᱭᱮᱥᱚᱱ ᱠᱟᱱ ᱨᱮᱦᱚᱸ ᱚᱱᱟ ᱫᱚ ᱢᱟᱱᱮ ᱚᱯᱷᱤᱥᱤᱭᱟᱞᱤ ᱥᱮ ᱟᱭᱤᱱ ᱜᱚᱛᱚ ᱵᱷᱟᱵ ᱠᱟᱛᱮ ᱫᱚ ᱵᱟᱭ ᱡᱷᱤᱡ ᱫᱟᱲᱮᱭᱟᱜᱼᱟ᱾ ᱟᱫᱚ ᱟᱞᱮ ᱫᱚ ᱱᱤᱛᱚᱜ ᱫᱚ ᱢᱟᱱᱮ ᱱᱤᱛᱚᱝ ᱳᱭᱮᱥᱴ ᱵᱮᱝᱜᱚᱞ ᱨᱮᱦᱚᱸ ᱵᱨᱟᱧᱪ ᱠᱷᱩᱞᱟᱹᱜᱼᱟ᱾ ᱱᱚᱝᱠᱟᱱᱟᱜ ᱠᱟᱹᱢᱤ ᱦᱚᱨᱟ ᱮᱦᱚᱵᱚᱜᱼᱟ ᱦᱚᱭᱛᱳ ᱱᱚᱣᱟ ᱯᱩᱡᱟᱹ ᱛᱟᱭᱚᱢ ᱛᱟᱭᱚᱢ ᱛᱮᱜᱮ᱾ ᱟᱨ ᱛᱷᱚᱲᱟ ᱡᱩᱫᱟᱹ ᱢᱟᱪᱷᱟ ᱠᱟᱹᱦᱱᱤ ᱠᱟᱛᱷᱟ ᱛᱤᱧ ᱠᱩᱞᱤᱭᱮᱫ ᱵᱚᱱᱟ᱾ ᱟᱹᱰᱤ ᱦᱚᱲ ᱥᱟᱶᱛᱟ ᱨᱮᱱ ᱵᱟᱵᱚᱱ ᱵᱟᱲᱟᱭᱟ, ᱢᱟᱱᱮ ᱚᱠᱚᱭ ᱫᱚ ᱦᱟᱸᱜ ᱚᱠᱚᱭ ᱪᱚ ᱚᱱᱚᱞᱤᱭᱟᱹ, ᱚᱱᱟ ᱢᱟ ᱮᱠᱫᱚᱢ ᱵᱟᱲᱟᱭ ᱜᱮ ᱵᱟᱹᱱᱩᱜᱼᱟ᱾ ᱟᱫᱚ ᱮᱠᱵᱮᱠ ᱥᱮ ᱧᱩᱛᱩᱢ ᱟᱸᱡᱚᱢ ᱜᱚᱫᱚᱜ ᱠᱟᱱᱟ, ᱯᱷᱟᱞᱱᱟ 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 ᱵᱚᱞᱮ ᱨᱟᱥᱴᱨᱚᱯᱚᱛᱤ ᱟᱣᱟᱨᱰ ᱥᱟᱱᱛᱷᱟᱞᱤ ᱥᱟᱦᱤᱛᱭᱚ ᱟᱠᱟᱫᱮᱢᱤ ᱠᱷᱚᱱ ᱧᱟᱢ ᱠᱮᱫᱟ᱾ ᱟᱫᱚ ᱢᱤᱫᱴᱮᱱ ᱚᱱᱚᱞᱤᱭᱟᱹ ᱨᱟᱥᱴᱨᱚᱯᱚᱛᱤ ᱟᱣᱟᱨᱰ ᱦᱟᱹᱵᱤᱡ ᱢᱟᱱᱮ ᱪᱮᱫ ᱞᱮᱠᱟᱭ ᱧᱟᱢᱟ, ᱚᱠᱟᱨᱮ ᱡᱚᱢᱟᱭᱟ, ᱚᱠᱟᱨᱮᱱ ᱢᱮᱢᱵᱟᱨᱥᱤᱯ ᱮ ᱦᱩᱭᱩᱜᱼᱟ, ᱟᱨ ᱚᱠᱟᱴᱟᱜ ᱢᱟᱱᱮ ᱞᱤᱯᱤ ᱛᱮᱭ ᱚᱞᱟ? ᱯᱳᱭᱞᱳ ᱫᱚ ᱥᱤᱨᱯᱟᱹ ᱨᱮᱭᱟᱜ ᱫᱚ ᱱᱤᱛᱚᱝ ᱫᱚ ᱡᱮᱦᱮᱛᱩ ᱟᱵᱚ ᱯᱟᱹᱦᱤᱞ ᱟᱵᱚ 2003 ᱨᱮᱱᱟᱜ ᱤᱭᱟᱹ 8 ᱥᱤᱰᱩᱞ ᱛᱟᱭᱚᱢ ᱫᱚ ᱟᱵᱚ ᱥᱚᱨᱠᱟᱨᱤ ᱞᱮᱠᱟ ᱥᱮᱱᱴᱨᱟᱞ ᱜᱚᱵᱷᱚᱨᱱᱢᱮᱱᱴ ᱟᱜ ᱵᱤᱵᱷᱤᱱᱱᱚ ᱠᱟᱹᱢᱤ ᱦᱚᱨᱟ ᱢᱮᱱᱟᱜᱼᱟ, ᱮᱴᱟᱜ ᱮᱴᱟᱜ ᱯᱟᱹᱨᱥᱤ ᱞᱮᱠᱟᱛᱮ ᱟᱵᱚᱣᱟᱜ ᱯᱟᱹᱨᱥᱤ ᱨᱮᱱᱟᱜ ᱦᱚᱸ ᱠᱟᱹᱢᱤ ᱦᱩᱭᱩᱜ ᱠᱟᱱᱟ᱾ ᱟᱥᱚᱠᱟᱭᱛᱮ ᱥᱟᱱᱛᱟᱞᱤ ᱤᱭᱟᱹ ᱨᱮᱱ ᱯᱟᱹᱨᱥᱤ ᱨᱮᱱ ᱦᱚᱸ ᱥᱟᱦᱤᱛᱛᱚ ᱮᱠᱟᱰᱮᱢᱤ ᱯᱩᱨᱚᱥᱠᱟᱨ ᱠᱚ ᱧᱟᱢᱟ᱾ ᱯᱚᱪᱷᱤᱢ ᱵᱟᱝᱞᱟ ᱨᱮ ᱥᱟᱱᱛᱟᱞᱤ ᱮᱠᱟᱰᱮᱢᱤ ᱛᱮᱭᱟᱨ ᱟᱠᱟᱱᱟ, ᱱᱚᱝᱠᱟᱱ ᱟᱹᱰᱤ ᱜᱟᱱ ᱠᱟᱹᱢᱤ ᱦᱚᱨᱟ ᱦᱩᱭᱩᱜᱼᱟ᱾ ᱪᱮᱫ ᱞᱮᱠᱟ ᱚᱱᱠᱟᱜᱮ ᱱᱩᱠᱩ ᱥᱤᱨᱯᱟᱹ ᱠᱚᱦᱚᱸ ᱠᱚ ᱮᱢᱟ ᱠᱚᱣᱟ᱾ ᱮᱢᱟ ᱠᱚᱣᱟ, ᱦᱮᱸ᱾ ᱟᱫᱚ ᱮᱢ ᱦᱚᱸ ᱪᱟᱞᱟᱜ ᱠᱟᱱ ᱜᱮᱭᱟ, ᱵᱟᱝ ᱫᱚ ᱵᱟᱝ᱾ ᱟᱫᱚ ᱧᱟᱢ ᱦᱚᱸᱠᱚ ᱧᱟᱢ ᱟᱠᱟᱫ ᱛᱟᱵᱚᱱ ᱜᱮᱭᱟ, ᱟᱨ ᱛᱟᱭᱚᱢ ᱫᱟᱨᱟᱢ ᱦᱚᱸᱠᱚ ᱧᱟᱢᱟ᱾ ᱡᱮᱦᱮᱛᱩ ᱱᱚᱣᱟ ᱫᱚ ᱥᱚᱨᱠᱟᱨᱤ ᱯᱨᱚᱥᱮᱥ ᱠᱟᱱᱟ᱾ ᱟᱫᱚ ᱦᱮᱸ, ᱧᱟᱢ ᱟᱠᱟᱫ ᱛᱟᱵᱚᱱ ᱜᱮᱭᱟ ᱠᱚ᱾ ᱟᱫᱚ ᱱᱚᱣᱟ ᱨᱮ ᱡᱟᱦᱟᱱ ᱵᱤᱛᱚᱨᱠᱚ ᱛᱟᱦᱮᱱ ᱠᱷᱟᱱ ᱫᱚ ᱱᱤᱛᱚᱝ ᱫᱚ ᱵᱟᱹᱧ ᱞᱟᱹᱭᱮᱫᱟ, ᱱᱚᱣᱟ ᱞᱟᱹᱜᱤᱫ ᱛᱮᱫᱚ ᱡᱩᱫᱟᱹ ᱴᱚᱯᱤᱠ ᱠᱟᱱᱟ᱾ ᱦᱮᱸ᱾ ᱟᱪᱪᱷᱟ, ᱴᱷᱤᱠ ᱜᱮᱭᱟ᱾ ᱡᱟᱭᱦᱳᱠ, ᱟᱹᱰᱤ ᱟᱹᱰᱤ ᱥᱟᱨᱦᱟᱣ᱾ ᱟᱫᱚ ᱢᱩᱪᱟᱹᱫ ᱠᱟᱛᱷᱟ, ᱟᱢ ᱛᱚᱨᱚᱯ ᱠᱷᱚᱱ ᱢᱤᱫᱴᱮᱱ ᱥᱟᱶᱛᱟ ᱞᱟᱹᱜᱤᱫ ᱪᱮᱫ ᱥᱟᱸᱫᱮᱥ ᱮᱢ ᱮᱢ ᱛᱟᱵᱚᱱᱟ? ᱚᱱᱚᱞᱤᱭᱟᱹ ᱞᱮᱠᱟᱛᱮ ᱥᱟᱸᱫᱮᱥ ᱫᱚ ᱱᱚᱣᱟ ᱠᱟᱱᱟ, ᱡᱩᱫᱤᱭᱳ ᱱᱤᱛᱚᱝᱟᱜ ᱡᱟᱢᱟᱱᱟ ᱨᱮ, ᱡᱟᱦᱟᱸ ᱥᱚᱢᱚᱭ ᱟᱞᱮ ᱞᱮ ᱚᱞ ᱞᱮ ᱮᱦᱚᱵ ᱞᱮᱫᱟ, ᱩᱱ ᱥᱚᱢᱚᱭ ᱨᱮ ᱪᱮᱫ ᱞᱮᱠᱟ ᱥᱟᱸᱫᱮᱥ ᱨᱮᱱᱟᱜ ᱠᱟᱛᱷᱟ ᱠᱚᱞᱮ ᱢᱚᱱᱮᱭᱮᱫ ᱛᱟᱦᱮᱸᱫ, ᱩᱱ ᱢᱟ ᱵᱮᱥᱤ ᱱᱚᱣᱟ ᱠᱚ ᱠᱟᱛᱷᱟ ᱜᱮᱞᱮ ᱞᱟᱹᱭᱮᱫ ᱛᱟᱦᱮᱸᱫ ᱡᱮ ᱚᱞᱚᱜ ᱯᱟᱲᱦᱟᱜ ᱯᱮ, ᱦᱟᱺᱰᱤ ᱯᱟᱹᱣᱨᱟᱹ ᱟᱞᱚᱯᱮ ᱧᱩᱭᱟ, ᱱᱚᱣᱟ ᱠᱚ ᱠᱟᱛᱷᱟ᱾ ᱱᱤᱛᱚᱝ ᱚᱱᱟ ᱠᱚ ᱚᱞᱚᱜ ᱯᱟᱲᱦᱟᱜ ᱯᱮ ᱟᱨ ᱱᱤᱛᱚᱝ ᱫᱚ ᱞᱟᱹᱭ ᱨᱮᱭᱟᱜ ᱞᱟᱹᱠᱛᱤ ᱵᱟᱹᱱᱩᱜᱼᱟ᱾ ᱟᱪᱪᱷᱟ᱾ ᱦᱮᱸ, ᱡᱚᱛᱚ ᱦᱚᱲ ᱠᱚ ᱵᱩᱡᱽ ᱠᱟᱫᱟ᱾ ᱟᱫᱚ ᱪᱮᱫ ᱞᱮᱠᱟ ᱠᱚ ᱚᱞᱚᱜ ᱯᱟᱲᱦᱟᱜ ᱠᱟᱱᱟ, ᱚᱱᱟ ᱫᱚ ᱡᱩᱫᱟᱹ ᱠᱟᱛᱷᱟ᱾ ᱡᱩᱫᱟᱹ ᱠᱟᱛᱷᱟ ᱢᱮᱱᱠᱷᱟᱱ ᱠᱟᱱᱟ᱾ ᱚᱞᱚᱜ ᱯᱟᱲᱦᱟᱜ ᱯᱟᱹᱦᱤᱞ ᱫᱚ ᱟᱹᱰᱤ ᱨᱚᱠᱚᱢ ᱠᱟᱨᱚᱱ ᱛᱟᱦᱮᱸ ᱠᱟᱱᱟ᱾ ᱱᱤᱛᱚᱝᱟᱜ ᱡᱟᱢᱟᱱᱟ ᱨᱮ, ᱱᱤᱛᱚᱝ ᱚᱵᱚᱥᱛᱷᱟ ᱨᱮᱫᱚ ᱤᱧ ᱡᱟᱦᱟᱸᱧ ᱞᱟᱹᱭᱟ ᱡᱮ ᱚᱱᱚᱞᱤᱭᱟᱹ ᱞᱮᱠᱟᱛᱮ, ᱡᱮ ᱤᱧᱟᱹᱜ ᱛᱚ ᱯᱟᱹᱦᱤᱞ ᱠᱷᱚᱱ ᱦᱚᱸ ᱢᱚᱱᱮ ᱦᱩᱭᱩᱜ ᱠᱟᱱ ᱛᱟᱦᱮᱸ, ᱱᱤᱛᱚᱝ ᱛᱚ ᱢᱩᱥᱠᱤᱞ, ᱟᱹᱰᱤ ᱢᱩᱥᱠᱤᱞ ᱨᱮ ᱢᱮᱱᱟᱜ ᱵᱚᱱᱟ᱾ ᱟᱪᱪᱷᱟ᱾ ᱪᱮᱫ ᱞᱮᱠᱟ ᱢᱩᱥᱠᱤᱞ? ᱟᱵᱚᱣᱟᱜ ᱥᱚᱢᱟᱡᱽ ᱞᱟᱠᱪᱟᱨ ᱥᱮᱫ ᱛᱮ, ᱥᱟᱱᱛᱟᱲᱤ ᱯᱟᱹᱨᱥᱤ ᱞᱮᱠᱟ ᱛᱮᱦᱚᱸ, ᱥᱟᱶᱦᱮᱫ ᱞᱮᱠᱟ ᱛᱮᱦᱚᱸ᱾ ᱮᱱᱛᱮᱫ ᱡᱩᱫᱤ ᱤᱧ ᱞᱟᱹᱭᱟ, ᱯᱟᱹᱦᱤᱞ ᱟᱨ ᱱᱤᱛᱟᱜ, ᱯᱟᱹᱦᱤᱞ ᱨᱮ ᱡᱚᱠᱷᱚᱱ ᱟᱞᱮ ᱠᱚ, ᱡᱚᱠᱷᱚᱱ ᱠᱚᱵᱤ ᱥᱟᱨᱚᱫᱟ ᱯᱨᱚᱥᱟᱫᱽ ᱠᱤᱥᱠᱩ, ᱟᱞᱮ ᱨᱮᱱ, ᱤᱧ ᱨᱮᱱ ᱠᱟᱹᱦᱱᱤ ᱜᱩᱨᱩ, ᱡᱟᱦᱟᱸᱭ ᱨᱩᱯᱪᱟᱸᱫᱽ ᱦᱮᱢᱵᱨᱚᱢ, ᱠᱟᱛᱷᱟᱵᱟᱲᱤ ᱦᱚᱸᱵᱚᱱ ᱢᱮᱛᱟᱭᱟ, ᱱᱚᱣᱟ ᱠᱚ ᱡᱚᱠᱷᱚᱱ, ᱤᱧ ᱫᱚ ᱪᱮᱫᱟᱜ, ᱤᱱ ᱥᱚᱢᱚᱭ ᱨᱮ ᱡᱟᱦᱟᱸᱭ ᱠᱚ ᱤᱧ ᱥᱟᱶ ᱛᱮᱠᱚ ᱚᱞᱮᱫ ᱛᱟᱦᱮᱸᱫ, ᱚᱱᱠᱟᱱ ᱡᱩᱴᱤ ᱠᱚ, ᱩᱱ ᱥᱚᱢᱚᱭ ᱨᱮᱭᱟᱜ ᱪᱮᱫ ᱢᱟᱹᱱ ᱥᱚᱱᱢᱟᱱ, ᱩᱱᱠᱩ ᱠᱚᱣᱟᱜ ᱢᱟᱹᱱ ᱢᱟᱱᱚᱛ, ᱚᱠᱟᱨᱮ ᱛᱤᱱᱟᱹᱜ ᱥᱟᱺᱜᱤᱧ ᱥᱟᱺᱜᱤᱧ ᱨᱮ ᱪᱮᱫ ᱠᱚᱪᱚ ᱩᱱ ᱥᱚᱢᱚᱭ ᱨᱮ᱾ ᱱᱤᱛᱚᱝ ᱛᱚ ᱚᱱᱟ ᱚᱱᱚᱬᱦᱮ ᱯᱟᱲᱦᱟᱣ ᱦᱚᱸ ᱵᱟᱝ ᱦᱩᱭᱩᱜ ᱠᱟᱱᱟ᱾ ᱯᱟᱹᱦᱤᱞ ᱚᱱᱟ ᱡᱟᱢᱛᱩᱲᱤᱭᱟᱹ ᱠᱚᱨᱮ ᱱᱩᱭ ᱟᱵᱚ ᱢᱚᱦᱟᱫᱮᱵ ᱵᱟᱹᱵᱩ ᱱᱩᱭ ᱥᱩᱨ ᱨᱮ ᱢᱮᱱᱟᱜ, ᱩᱱᱠᱩ ᱠᱚ ᱟᱹᱰᱤ ᱜᱟᱱ ᱠᱟᱹᱢᱤ ᱦᱚᱨᱟ ᱠᱚ ᱦᱟᱛᱟᱣᱮᱫ ᱛᱟᱦᱮᱸᱫ᱾ ᱟᱨ ᱚᱱᱟ ᱞᱟᱹᱜᱤᱫ ᱛᱮ ᱥᱟᱫᱷᱟᱨᱚᱱ ᱦᱚᱲ ᱠᱚ ᱛᱤᱱᱟᱹᱜ ᱜᱟᱱ ᱚᱞᱚᱜ ᱯᱟᱲᱦᱟᱣ ᱵᱟᱲᱟᱭ ᱵᱟᱭ ᱵᱟᱲᱟᱭᱟ, ᱢᱮᱱᱠᱷᱟᱱ ᱢᱟᱹᱱ ᱢᱟᱱᱚᱛ ᱫᱚ ᱟᱹᱰᱤ ᱵᱮᱥᱤ ᱛᱟᱦᱮᱸ ᱠᱟᱱᱟ᱾ ᱛᱟᱦᱮᱸ ᱞᱮᱱᱟ᱾ ᱠᱚᱵᱤ ᱪᱮᱛᱟᱱ ᱨᱮᱱᱟᱜ ᱢᱟᱹᱱ ᱢᱟᱱᱚᱛ ᱟᱞᱮ ᱱᱤᱡᱮ ᱞᱮ ᱠᱚᱨᱟᱣ ᱠᱟᱫᱟ, ᱦᱚᱲ ᱦᱚᱸᱞᱮ ᱧᱮᱞ ᱠᱟᱫ ᱠᱚᱣᱟ, ᱩᱱᱤᱭᱟᱜ ᱟᱡᱤᱵᱚᱱ ᱜᱩᱡᱩᱜ ᱢᱟᱲᱟᱝ ᱦᱟᱹᱵᱤᱡ ᱛᱮ ᱡᱟᱦᱟᱸ ᱢᱟᱹᱱ ᱢᱟᱱᱚᱛ ᱮ ᱧᱟᱢ ᱠᱟᱫᱟᱭ, ᱛᱚ ᱩᱱᱤ ᱫᱚ ᱯᱟᱥᱮᱡ ᱟᱨ ᱢᱟᱱᱮ ᱜᱮᱭᱟᱱᱯᱤᱴ ᱮᱢ ᱠᱟᱛᱮ ᱦᱚᱸ ᱯᱟᱥᱮᱡ ᱚᱱᱠᱟᱱᱟᱜ ᱥᱤᱨᱯᱟᱹ ᱥᱮ ᱟᱡ ᱛᱟᱦᱮᱱᱟ ᱵᱟᱭ ᱧᱟᱢᱟ᱾ ᱵᱟᱭ ᱧᱟᱢᱟ, ᱦᱮᱸ ᱜᱮ᱾ ᱩᱱᱟᱹᱜ ᱢᱟᱹᱱ ᱥᱚᱱᱢᱟᱱ ᱧᱟᱢ ᱠᱟᱫᱟᱭ᱾ ᱜᱩᱦᱤᱨᱟᱢ ᱦᱮᱢᱵᱨᱚᱢ ᱜᱮ, ᱱᱚᱜᱼᱚ ᱱᱟ ᱢᱤᱫᱴᱮᱱ ᱥᱟᱹᱜᱟᱹᱭ ᱛᱟᱦᱮᱸ ᱠᱟᱱᱟ᱾ ᱫᱩᱠ ᱨᱮᱭᱟᱜ ᱠᱟᱛᱷᱟ ᱫᱚ ᱱᱤᱭᱟᱹ, ᱱᱤᱛᱚᱝ ᱥᱚᱨᱠᱟᱨᱤ ᱴᱟᱠᱟ ᱯᱚᱭᱥᱟ ᱟᱹᱰᱤ ᱠᱤᱪᱷᱩ ᱢᱮᱱᱟᱜᱼᱟ, ᱟᱹᱰᱤ ᱠᱤᱪᱷᱩ ᱵᱚᱱ ᱪᱤᱠᱟᱹ ᱫᱟᱲᱮᱭᱟᱜᱼᱟ, ᱢᱮᱱᱠᱷᱟᱱ ᱚᱱᱠᱟᱱ ᱚᱱᱛᱚᱨ ᱨᱮᱭᱟᱜ ᱡᱚᱯᱲᱟᱣ ᱫᱚ ᱟᱹᱰᱤ ᱤᱭᱟᱹ ᱠᱚᱢ ᱟᱠᱟᱱᱟ, ᱢᱟᱹᱱ ᱢᱟᱱᱚᱛ ᱦᱚᱸ ᱠᱚᱢ ᱟᱠᱟᱱᱟ᱾ ᱟᱫᱚ ᱥᱟᱹᱨᱤ ᱠᱟᱛᱷᱟ ᱢᱮᱱ ᱛᱮᱫᱚ ᱡᱩᱫᱤ ᱡᱟᱦᱟᱸ ᱛᱤᱱᱟᱹᱜ ᱤᱧ ᱱᱤᱛᱚᱝ ᱦᱚᱧ ᱦᱩᱫᱤᱥᱟ, ᱱᱩᱭ ᱠᱚ ᱠᱚᱵᱤ ᱛᱟᱠᱚᱣᱟᱜ ᱵᱷᱳᱨᱤᱧ ᱧᱟᱢ ᱠᱟᱫᱟ ᱥᱮ ᱱᱩᱠᱩ ᱵᱟᱹᱱᱩᱜ ᱠᱚᱣᱟ ᱛᱮᱦᱮᱧ, ᱨᱩᱯᱪᱟᱸᱫᱽ ᱦᱮᱢᱵᱨᱚᱢ, ᱵᱟ ᱨᱩᱯᱪᱟᱸᱫᱽ ᱦᱮᱢᱵᱨᱚᱢ ᱦᱚᱸ ᱚᱱᱠᱟ ᱜᱮ ᱧᱮᱞ ᱞᱟᱹᱜᱤᱫ ᱛᱮ ᱤᱧ ᱡᱚᱠᱷᱚᱱ ᱱᱚᱰᱮ ᱠᱷᱚᱱ ᱵᱟᱸᱥᱯᱟᱲᱤ ᱠᱷᱚᱱ ᱠᱟᱞᱟᱯᱚᱛᱤ ᱢᱳᱲᱤᱧ ᱪᱟᱞᱟᱣ ᱞᱮᱱᱟ, ᱩᱱ ᱥᱚᱢᱚᱭ ᱥᱠᱩᱞ ᱨᱮᱱ ᱯᱟᱲᱦᱟᱣ ᱦᱚᱲ ᱧᱮᱞᱮᱭᱟᱹᱧ, ᱩᱱ ᱥᱚᱢᱚᱭ ᱨᱮᱭᱟᱜ ᱤᱧ ᱡᱚᱠᱷᱚᱱ ᱠᱟᱹᱦᱱᱤᱧ ᱯᱟᱲᱦᱟᱣ ᱟᱠᱟᱫ ᱛᱟᱭᱟ, ᱪᱟᱢᱤ, ᱥᱩᱢᱤ, ᱦᱮᱸ, ᱡᱮ ᱱᱚᱝᱠᱟᱱ ᱠᱟᱹᱦᱱᱤᱠᱟᱨ ᱪᱮᱫ ᱞᱮᱠᱟᱱ ᱦᱚᱲ, ᱩᱱᱤ ᱧᱮᱞ ᱪᱟᱞᱟᱜ ᱦᱩᱭᱩᱜ᱾ ᱩᱱᱤ ᱧᱮᱞ ᱪᱟᱞᱟᱣ ᱠᱟᱛᱮ ᱪᱮᱫ ᱡᱮ ᱚᱵᱚᱥᱛᱷᱟ, ᱤᱧ ᱧᱩᱛ ᱠᱟᱛᱮ ᱡᱚᱠᱷᱚᱱᱤᱧ ᱫᱟᱹᱲ ᱫᱟᱹᱲ ᱛᱮᱧ ᱦᱤᱡᱩᱜ ᱠᱟᱱᱟ, ᱩᱱᱠᱩ ᱜᱟᱹᱰᱤ ᱜᱷᱚᱲᱟ ᱵᱟᱹᱱᱩᱜᱼᱟ, ᱟᱨ ᱜᱤᱫᱽᱨᱟᱹ ᱦᱚᱲ ᱫᱟᱹᱲ ᱫᱟᱹᱲ ᱛᱮᱧ ᱦᱮᱡ ᱠᱟᱱᱟ, ᱡᱚᱠᱷᱚᱱ ᱟᱨᱚ ᱟᱹᱭᱩᱵ ᱨᱮ ᱟᱨᱚ ᱦᱮᱨᱟ ᱠᱤᱱ ᱠᱚ ᱯᱷᱟᱨᱪᱟ ᱯᱷᱟᱨᱪᱤ ᱠᱟᱛᱮ, ᱠᱟᱹᱡ ᱯᱷᱟᱨᱪᱟ ᱯᱷᱟᱨᱪᱤ ᱠᱟᱛᱮ ᱟᱹᱴᱩ ᱫᱩᱲᱩᱵ ᱦᱩᱭᱩᱜᱼᱟ ᱵᱟᱵᱟ ᱴᱷᱮᱱ᱾ ᱟᱫᱚ ᱱᱚᱣᱟ ᱠᱚ ᱱᱤᱛᱚᱜ ᱦᱚᱸ ᱫᱤᱥᱟᱹ ᱢᱮᱱᱟᱜ ᱛᱤᱧ, ᱤᱧ ᱩᱱᱤ ᱦᱚᱲ ᱚᱱᱠᱟᱧ ᱧᱮᱞ ᱞᱮᱫᱮᱭᱟ, ᱚᱱᱠᱟ ᱠᱟᱛᱮ ᱢᱟᱹᱱ ᱢᱟᱱᱚᱛ᱾ ᱩᱱᱤ ᱜᱮ ᱢᱤᱫ ᱫᱤᱱ ᱡᱚᱠᱷᱚᱱ ᱢᱤᱫ ᱛᱮᱞᱤᱧ ᱫᱩᱲᱩᱵ ᱠᱟᱱᱟ, ᱦᱟᱹᱛᱤᱨᱟᱢᱯᱩᱨ ᱥᱤᱨᱯᱟᱹ ᱠᱚ ᱤᱢᱟᱹᱧ ᱠᱟᱱᱟ, ᱜᱤᱛᱤᱡ ᱠᱟᱛᱮ ᱢᱤᱛᱟᱹᱧ ᱠᱟᱱᱟᱭ, "ᱥᱟᱨᱚᱫᱟ, ᱟᱢ ᱫᱚ ᱤᱧᱤᱡ ᱥᱩᱢᱤ ᱠᱷᱚᱱ ᱦᱚᱭᱟ ᱟᱢ ᱫᱚ ᱦᱮᱢᱮ ᱮᱨᱟ ᱫᱚᱢ ᱪᱮᱛᱟᱱ ᱠᱮᱫᱮᱭᱟ", ᱦᱮᱢᱮ ᱮᱨᱟ ᱠᱟᱹᱦᱱᱤ᱾ ᱟᱪᱪᱷᱟ᱾ ᱟᱫᱚ ᱦᱚᱸᱜᱼᱚᱭ ᱡᱮ ᱚᱱᱟ ᱤᱧ ᱦᱚᱸ ᱪᱮᱫ ᱞᱮᱠᱟ ᱚᱱᱟ ᱩᱫᱽᱜᱟᱹᱣ, ᱤᱧ ᱪᱮᱫ ᱞᱮᱠᱟ ᱫᱩᱞᱟᱹᱲ, ᱟᱡ ᱦᱚᱸᱭ ᱵᱩᱡᱮᱫ ᱛᱟᱦᱮᱸᱫ ᱡᱮ ᱤᱧ ᱪᱮᱫ ᱞᱮᱠᱟᱧ ᱢᱟᱹᱱ ᱢᱟᱱᱚᱛᱮᱭᱟ᱾ ᱟᱞᱮ ᱠᱚ ᱥᱚᱢᱚᱭ ᱨᱮ ᱡᱟᱦᱟᱸᱭ ᱠᱚ ᱟᱞᱮᱨᱮᱱ ᱥᱤᱱᱤᱭᱟᱨ ᱠᱚ, ᱚᱠᱚᱭ ᱦᱚᱸ ᱵᱟᱝ ᱠᱚ ᱞᱟᱹᱭ ᱫᱟᱲᱮᱭᱟᱜᱼᱟ ᱡᱮ ᱟᱞᱮ ᱞᱮ ᱵᱮᱢᱟᱱᱚᱛᱮᱫ ᱠᱚᱣᱟ ᱥᱮ ᱩᱱᱤ ᱵᱟᱵᱚᱫ ᱛᱮ ᱟᱞᱮᱭᱟᱜ ᱢᱤᱫᱴᱮᱱ ᱵᱟᱹᱲᱤᱡ ᱫᱷᱟᱨᱚᱱᱟ᱾ ᱥᱟᱫᱷᱟᱨᱚᱱ ᱦᱚᱲ ᱦᱚᱸ, ᱡᱟᱦᱟᱸ ᱫᱚ ᱚᱱᱟ ᱫᱚ ᱟᱹᱰᱤ ᱱᱤᱡᱚᱨᱤᱧ ᱧᱮᱞ ᱮᱫᱟ, ᱵᱚᱛᱚᱨᱤᱧ ᱵᱩᱡ ᱮᱫᱟ ᱡᱮ ᱦᱚᱸᱜᱼᱚᱭ ᱚᱱᱟ ᱫᱩᱞᱟᱹᱲ ᱫᱩᱯᱞᱟᱹᱲ, ᱢᱟᱱᱟᱣ ᱢᱟᱯᱱᱟᱣ ᱵᱮᱜᱚᱨ ᱥᱚᱢᱟᱡᱽ ᱵᱟᱝ ᱪᱟᱞᱟᱣ ᱫᱟᱲᱮᱭᱟᱜᱼᱟ, ᱥᱟᱦᱤᱛᱛᱚ ᱵᱟᱝ ᱪᱟᱞᱟᱣ ᱫᱟᱲᱮᱭᱟᱜᱼᱟ, ᱯᱟᱹᱨᱥᱤ ᱨᱮᱱᱟᱜ ᱠᱟᱹᱢᱤ ᱦᱚᱸ ᱵᱟᱝ ᱫᱟᱲᱮᱭᱟᱜᱼᱟ᱾ ᱱᱤᱛᱚᱝ ᱫᱚ ᱟᱹᱣᱨᱤ ᱦᱩᱭᱩᱜ ᱛᱮᱜᱮ ᱩᱱᱠᱩ ᱢᱟᱹᱱᱟᱹᱜ ᱞᱟᱹᱜᱤᱫ ᱛᱮ, ᱱᱤᱡᱮᱛᱮ ᱩᱫᱩᱜᱚᱜ ᱞᱟᱹᱜᱤᱫ ᱛᱮ, ᱱᱤᱡᱮ ᱛᱮᱜᱮ ᱱᱚᱝᱠᱟ ᱞᱟᱹᱜᱤᱫᱚᱜ ᱠᱟᱱᱟ ᱠᱚ᱾ ᱟᱫᱚ ᱱᱚᱣᱟ ᱫᱚ ᱪᱮᱫ ᱮᱢ ᱞᱟᱹᱭᱟ, ᱪᱮᱛᱟᱱ ᱥᱮᱫ ᱛᱷᱩ ᱞᱮᱠᱷᱟᱱ ᱟᱯᱲᱮᱭᱟᱜ ᱦᱚᱲᱢᱚ ᱨᱮᱜᱮ ᱧᱩᱨᱩᱜᱼᱟ᱾ ᱚᱱᱟᱛᱮ ᱵᱮᱥᱤ ᱛᱷᱩ ᱦᱚᱸ ᱵᱟᱝ, ᱞᱟᱹᱭ ᱦᱚᱸ ᱵᱟᱝ ᱵᱩᱜᱤᱭᱟ᱾ ᱟᱹᱰᱤ ᱟᱹᱰᱤ ᱥᱟᱨᱦᱟᱣ᱾ ᱟᱨ ᱛᱮᱦᱮᱧ ᱫᱟᱢᱟᱱ ᱥᱚᱢᱚᱭᱮᱢ ᱮᱢ ᱮᱱᱟ, ᱱᱚᱣᱟ ᱠᱚᱢ ᱞᱟᱹᱭ ᱥᱚᱫᱚᱨᱟᱫ ᱞᱮᱭᱟ᱾ ᱵᱟᱰᱟᱭ ᱠᱮᱫᱟᱞᱮ ᱟᱞᱮ ᱦᱚᱸ, ᱫᱤᱥᱚᱢ ᱦᱚᱲ ᱦᱚᱸ ᱟᱢ ᱴᱷᱮᱱ ᱠᱚ ᱵᱩᱡᱟ᱾ ᱟᱨ ᱱᱚᱝᱠᱟ ᱜᱮ ᱱᱟᱯᱟᱭ ᱛᱟᱦᱮᱱ ᱛᱟᱵᱚᱱ ᱢᱮ, ᱢᱚᱡᱽ ᱛᱟᱦᱮᱱ ᱛᱟᱵᱚᱱ ᱢᱮ, ᱡᱤᱭᱟᱹᱲ ᱛᱟᱦᱮᱱ ᱛᱟᱵᱚᱱ ᱢᱮ, ᱦᱟᱹᱨᱭᱟᱹᱲ ᱛᱟᱦᱮᱱ ᱛᱟᱵᱚᱱ ᱢᱮ᱾ ᱟᱨ ᱟᱹᱰᱤ ᱟᱹᱰᱤ ᱢᱟᱱᱚᱛ ᱡᱚᱦᱟᱨ᱾ ᱟᱯᱮ ᱠᱚ ᱤᱧ ᱛᱮᱦᱮᱧ ᱡᱮ ᱯᱟᱥᱮᱡ ᱟᱯᱮ ᱩᱱᱟᱹᱜ ᱡᱷᱟᱹᱞ ᱠᱷᱚᱱ ᱯᱮ ᱦᱮᱡ ᱠᱟᱱᱟ, ᱩᱱᱟᱹᱜ ᱡᱷᱟᱹᱞ ᱠᱷᱚᱱ ᱦᱮᱡ ᱠᱟᱛᱮ ᱟᱯᱮ ᱯᱮ ᱥᱮᱸᱫᱽᱨᱟ ᱧᱟᱢᱤᱧ ᱠᱟᱱᱟ᱾ ᱟᱨ ᱤᱧ ᱵᱟᱵᱚᱫ ᱛᱮ ᱵᱟᱲᱟᱭ ᱥᱟᱱᱟᱭᱮᱫ ᱯᱮᱭᱟ, ᱤᱧ ᱜᱮ ᱪᱮᱫ ᱞᱮᱠᱟ ᱪᱚᱝ ᱟᱠᱵᱟᱠᱟᱣ ᱤᱧ ᱵᱩᱡᱷᱟᱹᱣ ᱮᱫᱟ ᱡᱮ ᱪᱮᱫ ᱡᱚᱧ ᱪᱤᱠᱟᱹ ᱠᱮᱫᱟ, ᱱᱚᱝᱠᱟ ᱫᱚ ᱪᱮᱫ ᱤᱧ ᱪᱤᱠᱟᱹ ᱠᱮᱫᱟ, ᱟᱯᱮ ᱯᱮ ᱦᱤᱡᱩᱜ ᱠᱟᱱᱟ᱾ ᱟᱫᱚ ᱦᱚᱸᱜᱼᱚ ᱱᱟ ᱜᱮ ᱤᱧᱟᱹᱜ ᱵᱷᱟᱹᱜᱽ, ᱱᱚᱣᱟ ᱜᱮ ᱨᱟᱹᱥᱠᱟᱹ, ᱟᱯᱮ ᱯᱮ ᱦᱮᱡ ᱮᱱᱟ᱾ ᱟᱨ ᱱᱚᱣᱟ ᱥᱟᱹᱜᱟᱹᱭ, ᱱᱚᱣᱟ ᱡᱚᱯᱲᱟᱣ ᱛᱟᱦᱮᱱ ᱛᱟᱵᱚᱱ ᱢᱟ᱾ ᱦᱮᱸ᱾ ᱟᱯᱮ ᱠᱚ ᱦᱚᱸ ᱟᱹᱰᱤ ᱫᱩᱞᱟᱹᱲ ᱥᱟᱨᱦᱟᱣ, ᱟᱨ ᱟᱯᱮ ᱫᱤᱥᱚᱢ ᱨᱮ ᱥᱟᱱᱟᱢ ᱠᱚ ᱱᱚᱝᱠᱟ ᱜᱮ ᱩᱫᱽᱜᱟᱹᱣ ᱠᱚ ᱛᱟᱵᱚᱱ ᱯᱮ᱾ ᱦᱮᱸ, ᱦᱮᱸ, ᱟᱯᱮ ᱦᱚᱸ ᱞᱟᱦᱟ ᱦᱤᱡᱩᱜ ᱛᱟᱵᱚᱱ ᱯᱮ᱾ ᱱᱚᱣᱟ ᱠᱚ ᱟᱸᱥ ᱫᱚᱦᱚ ᱠᱟᱛᱮ ᱟᱨᱦᱚᱸ ᱟᱯᱮ ᱡᱚᱛᱚ ᱠᱚ ᱫᱩᱞᱟᱹᱲ ᱡᱚᱦᱟᱨ, ᱢᱟᱱᱚᱛ, ᱥᱟᱱᱟᱢ ᱠᱚ ᱡᱟᱦᱟᱸᱭ ᱠᱚ ᱟᱸᱡᱚᱢ ᱡᱚᱦᱟᱨ, ᱡᱚᱦᱟᱨ, ᱡᱚᱦᱟᱨ᱾